ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱥᱟᱹᱨᱤ ᱥᱚᱦᱨᱟᱭ ᱨᱮᱫᱚ ᱫᱟᱫᱟ ᱞᱟᱹᱭ ᱛᱮᱭᱚ ᱞᱟᱹᱭᱟᱹᱧ ᱯᱮ ᱫᱟᱫᱟᱭ᱾ ᱥᱟᱹᱨᱤ ᱥᱚᱦᱨᱟᱭ ᱨᱮᱫᱚ ᱫᱟᱫᱟ ᱞᱟᱹᱭ ᱛᱮᱭᱚ ᱞᱟᱹᱭᱟᱹᱧ ᱯᱮ ᱫᱟᱫᱟ᱾ ᱤᱧ ᱫᱟᱫᱟᱧ ᱟᱯᱮ ᱨᱮᱱ ᱠᱟᱱ ᱭᱟ ᱫᱟᱫᱟ᱾ ᱤᱧ ᱫᱟᱫᱟᱧ ᱟᱯᱮ ᱨᱮᱱ ᱠᱟᱱ᱾ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱞᱳᱠᱥᱚᱵᱷᱟ ᱨᱮ ᱛᱮᱦᱮᱧ Viksit Bharat Guarantee for Rozgar and Ajeevika Mission Gramin ᱥᱮ ᱵᱤᱠᱚᱥᱤᱛ ᱵᱷᱟᱨᱚᱛ ᱡᱤ ᱨᱟᱢ ᱡᱤ ᱵᱤᱞ 2025 ᱯᱟᱥ ᱟᱠᱟᱱᱟ᱾ ᱱᱚᱣᱟ ᱵᱤᱞ ᱫᱚ 20 ᱥᱮᱨᱢᱟ ᱨᱮᱭᱟᱜ ᱢᱟᱨᱮᱱ ᱢᱚᱦᱟᱛᱢᱟ ᱜᱟᱱᱫᱷᱤ ᱡᱟᱛᱤᱭᱚ ᱜᱨᱟᱢᱤᱱ ᱠᱚᱨᱢᱚ ᱱᱤᱥᱪᱚᱭᱚᱛᱟ ᱟᱭᱤᱱ 2025 ᱵᱟᱫᱟᱞ ᱛᱮ ᱟᱹᱜᱩ ᱟᱠᱟᱱᱟ᱾ ᱜᱟᱞᱢᱟᱨᱟᱣ ᱨᱮᱱᱟᱜ ᱡᱚᱵᱟᱵᱤ ᱵᱷᱟᱥᱚᱱ ᱨᱮ ᱠᱮᱱᱫᱨᱤᱭᱚ ᱟᱛᱳᱛᱟᱹᱨᱤ ᱰᱤᱯᱟᱨᱴ ᱢᱚᱱᱛᱨᱤ ᱥᱤᱵᱨᱟᱡᱽ ᱥᱤᱝ ᱪᱳᱣᱦᱟᱱ ᱢᱮᱱ ᱟᱠᱟᱫᱟᱭ, ᱜᱚᱨᱤᱵ ᱠᱚᱞᱭᱟᱱ ᱵᱚᱨᱛᱚᱢᱟᱱ ᱥᱚᱨᱠᱟᱨᱟᱜ ᱯᱨᱟᱛᱷᱚᱢᱤᱠ ᱞᱚᱠᱠᱷᱚ ᱫᱚ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱭᱩᱨ ᱛᱮ ᱢᱚᱱᱨᱮᱜᱟ ᱯᱨᱚᱠᱚᱞᱯᱚ ᱡᱚᱛᱷᱟᱛ ᱵᱷᱟᱵᱽᱛᱮ ᱠᱟᱹᱢᱤ ᱨᱮ ᱞᱟᱹᱜᱩ ᱟᱠᱟᱱᱟ᱾ ᱵᱤᱞ ᱯᱟᱥ ᱛᱟᱭᱚᱢ ᱞᱳᱠᱥᱚᱵᱷᱟ ᱨᱮᱭᱟᱜ ᱚᱫᱷᱤᱵᱮᱥᱚᱱ ᱫᱤᱱᱟᱹᱢ ᱞᱮᱠᱟ ᱢᱩᱞᱛᱩᱵᱤ ᱫᱚᱦᱚᱭᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱵᱷᱟᱨᱚᱛ ᱟᱨ ᱳᱢᱟᱱ ᱵᱟᱹᱱᱤᱡᱽ ᱵᱮᱯᱟᱨ ᱦᱮᱞᱢᱮᱞ ᱫᱤᱥᱚᱢ ᱠᱤᱱᱟᱜ ᱥᱟᱹᱜᱟᱹᱭ ᱟᱨᱦᱚᱸᱭ ᱜᱟᱹᱦᱤᱨᱟ᱾ ᱛᱮᱦᱮᱧ ᱢᱟᱥᱠᱚᱴ ᱨᱮ ᱥᱟᱯᱲᱟᱣ ᱦᱮᱞᱢᱮᱞ ᱨᱮ ᱢᱟᱨᱟᱝ ᱢᱚᱱᱛᱨᱤ ᱱᱚᱣᱟ ᱥᱚᱫᱚᱨᱮ ᱢᱮᱱ ᱟᱠᱟᱫᱟ, ᱟᱹᱨᱩ ᱯᱷᱮᱨᱟᱣ ᱠᱟᱱ ᱵᱤᱥᱥᱚ ᱯᱚᱨᱤᱥᱛᱷᱤᱛᱤ ᱢᱩᱫᱽ ᱨᱮᱜᱮ ᱵᱷᱟᱨᱚᱛ ᱟᱨ ᱳᱢᱟᱱ ᱫᱤᱥᱚᱢ ᱠᱤᱱ ᱢᱩᱫᱽ ᱨᱮᱱᱟᱜ ᱥᱟᱹᱜᱟᱹᱭ ᱟᱨᱦᱚᱸ ᱠᱮᱱᱮᱴᱮᱡᱚᱜ ᱠᱟᱱᱟ᱾ ᱯᱚᱱᱚᱛ ᱨᱮ ᱥᱟᱱᱟᱢ ᱞᱮᱠᱟᱱᱟᱜ ᱥᱩᱡᱳᱜᱽ ᱟᱨ ᱵᱤᱨᱤᱫ ᱥᱮ ᱥᱤᱞᱯᱚ ᱨᱮᱭᱟᱜ ᱚᱱᱩᱠᱩᱞ ᱯᱚᱨᱤᱵᱮᱥ ᱦᱮᱱᱟᱜ ᱟᱠᱟᱫᱟ ᱢᱮᱱᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱨᱤᱫ ᱠᱤᱥᱟᱹᱬ ᱠᱚ ᱮᱱᱮᱯᱮᱢ ᱞᱟᱹᱜᱤᱫ ᱛᱮ ᱟᱨᱫᱟᱥ ᱟᱠᱚᱣᱟᱫ ᱠᱚᱣᱟ᱾ ᱟᱞᱤᱯᱩᱨ ᱫᱷᱚᱱᱚᱫᱷᱟᱱᱚ ᱚᱰᱤᱴᱳᱨᱤᱭᱟᱢ ᱨᱮ ᱥᱟᱯᱲᱟᱣ ᱵᱤᱡᱽᱱᱮᱥ ᱮᱱᱰ ᱤᱱᱰᱟᱥᱴᱨᱤ ᱠᱚᱱᱠᱞᱮᱵᱽ ᱨᱮ ᱥᱮᱞᱮᱫ ᱠᱟᱛᱮ ᱢᱩᱠᱷᱭᱚ ᱢᱚᱱᱛᱨᱤ ᱢᱮᱱ ᱟᱠᱟᱫᱟᱭ, ᱯᱚᱱᱚᱛ ᱥᱚᱨᱠᱟᱨᱟᱜ ᱠᱚᱨᱢᱚᱥᱨᱤ ᱯᱨᱚᱠᱚᱞᱯᱚ ᱨᱮ ᱢᱚᱦᱟᱛᱢᱟ ᱜᱟᱱᱫᱷᱤᱭᱟᱜ ᱧᱩᱛᱩᱢ ᱥᱮᱞᱮᱫ ᱠᱚᱨᱟᱣᱼᱟ᱾ ᱥᱚᱨᱠᱟᱨᱮ ᱥᱚᱫᱚᱨ ᱟᱠᱟᱫᱟ ᱡᱮ ᱜᱚᱴᱟ ᱫᱤᱥᱚᱢ ᱨᱮ ᱱᱤᱛ ᱚᱠᱛᱮ 440 ᱜᱚᱴᱟᱝ ᱮᱠᱞᱚᱵᱽᱵᱚ ᱢᱚᱰᱮᱞ ᱟᱵᱟᱥᱤᱠ ᱥᱠᱩᱞ ᱪᱟᱹᱞᱩ ᱦᱮᱱᱟᱜ ᱟᱠᱟᱫᱟ᱾ ᱚᱱᱟ ᱠᱚ ᱥᱠᱩᱞ ᱨᱮ ᱟᱹᱫᱤᱵᱟᱹᱥᱤ ᱜᱤᱫᱽᱨᱟᱹ ᱠᱚ ᱥᱮᱪᱮᱫ ᱮᱢᱚᱜᱚᱜ ᱠᱟᱱᱟ᱾ ᱞᱳᱠᱥᱚᱵᱷᱟ ᱨᱮ ᱠᱩᱠᱞᱤ ᱛᱮᱞᱟ ᱯᱚᱨᱵᱚ ᱨᱮ ᱟᱹᱫᱤᱵᱟᱹᱥᱤ ᱵᱤᱥᱚᱭᱚᱠ ᱢᱚᱱᱛᱨᱤ ᱡᱩᱭᱟᱞ ᱳᱨᱟᱢ ᱱᱚᱣᱟ ᱥᱚᱫᱚᱨ ᱟᱠᱟᱫᱟᱭ᱾ ᱟᱨᱦᱚᱸᱭ ᱢᱮᱱ ᱟᱠᱟᱫᱟ, ᱥᱚᱨᱠᱟᱨ ᱱᱮ ᱢᱩᱫᱽ ᱨᱮᱜᱮ 728 ᱜᱚᱴᱟᱝ ᱮᱠᱞᱚᱵᱽᱵᱚ ᱢᱚᱰᱮᱞ ᱥᱠᱩᱞᱮ ᱚᱱᱩᱢᱳᱫᱚᱱ ᱟᱠᱟᱫᱟ᱾ ᱟᱹᱫᱤᱵᱟᱹᱥᱤ ᱠᱚ ᱩᱛᱱᱟᱹᱣ ᱨᱮ ᱥᱚᱨᱠᱟᱨ ᱵᱮᱥ ᱠᱤᱪᱷᱩ ᱵᱷᱟᱹᱞᱟᱹᱭ ᱟᱱᱟᱜ ᱠᱟᱹᱢᱤ ᱯᱟᱱᱛᱷᱟᱭ ᱮᱦᱚᱵ ᱟᱠᱟᱫᱟ᱾ ᱵᱷᱟᱨᱚᱛ ᱟᱨ ᱥᱳᱣᱫᱤ ᱟᱨᱚᱵ ᱨᱤᱭᱟᱫ ᱨᱮ ᱢᱤᱫᱴᱟᱝ ᱵᱟᱨ ᱯᱟᱦᱴᱟᱨᱤ ᱵᱷᱤᱥᱟ ᱛᱩᱞᱟᱹᱣ ᱦᱟᱛᱟᱣ ᱪᱩᱠᱛᱟᱹ ᱨᱮᱠᱤᱱ ᱥᱩᱦᱤ ᱛᱚᱯᱚᱞ ᱟᱠᱟᱱᱟ᱾ ᱚᱱᱟ ᱛᱟᱞᱟᱛᱮ ᱥᱚᱨᱠᱟᱨᱤ ᱥᱟᱸᱜᱷᱟᱨ ᱡᱮᱢᱚᱱ ᱥᱚᱦᱚᱡᱚᱜᱼᱟ, ᱛᱮᱢᱚᱱ ᱜᱮ ᱫᱤᱥᱚᱢ ᱠᱤᱱ ᱢᱩᱫᱽᱨᱮ ᱮᱱᱮᱯᱮᱢ ᱟᱨᱦᱚᱸ ᱵᱟᱹᱲᱛᱤᱜᱼᱟ᱾ ᱵᱷᱟᱨᱚᱛ ᱥᱳᱣᱫᱤ ᱟᱨᱚᱵ ᱠᱳᱣᱥᱚᱞᱜᱚᱛᱚ ᱚᱝᱥᱤᱫᱟᱨᱤᱛᱛᱚ ᱯᱚᱨᱤᱥᱚᱫ ᱟᱣᱛᱟᱨᱮ ᱪᱩᱠᱛᱟᱹ ᱫᱚ ᱥᱩᱦᱤ ᱛᱚᱯᱚᱞ ᱟᱠᱟᱱᱟ᱾ ᱫᱟᱨᱟᱠᱟᱱ ᱢᱟᱫᱽᱫᱷᱚᱢᱤᱠ ᱯᱚᱨᱤᱠᱠᱷᱟ ᱨᱮ ᱡᱟᱛᱮ ᱢᱟᱪᱮᱛ ᱠᱚᱨᱮᱱᱟᱜ ᱚᱵᱷᱟᱵᱽ ᱟᱞᱚ ᱦᱩᱭᱩᱜ, ᱚᱱᱟ ᱱᱤᱥᱪᱤᱛ ᱠᱟᱜ ᱨᱮ ᱯᱚᱨᱤᱠᱚᱞᱯᱚᱱᱟ ᱠᱟᱛᱮ SIR ᱥᱩᱱᱟᱹᱱᱤ ᱥᱩᱪᱤ ᱛᱮᱭᱟᱨ ᱞᱟᱹᱜᱤᱫ ᱛᱮ ᱡᱮᱞᱟ ᱥᱟᱥᱚᱠ ᱠᱚᱭ ᱱᱮᱦᱚᱨ ᱟᱠᱟᱫ ᱠᱚᱣᱟ ᱢᱚᱫᱽᱫᱷᱚ ᱥᱤᱠᱠᱷᱟ ᱯᱚᱨᱥᱚᱫ᱾ ᱦᱚᱞᱟᱱᱚᱜ ᱯᱚᱨᱥᱚᱫ ᱨᱮᱱ ᱥᱚᱵᱷᱟᱯᱚᱛᱤ ᱨᱟᱢᱟᱱᱩᱡ ᱜᱚᱝᱜᱳᱯᱟᱫᱽᱫᱷᱟᱭ ᱪᱤᱴᱷᱤ ᱫᱟᱨᱟᱭ ᱛᱮ ᱥᱚᱫᱚᱨ ᱟᱠᱟᱫᱟᱭ, SIR ᱨᱮᱱᱟᱜ ᱥᱩᱱᱟᱹᱱᱤ ᱯᱚᱨᱵᱚ 7 ᱯᱷᱮᱵᱽᱨᱩᱣᱟᱨᱤ ᱫᱷᱟᱹᱵᱤᱡ ᱛᱮ ᱪᱟᱞᱟᱜᱼᱟ᱾ ᱚᱱᱟ ᱠᱟᱹᱢᱤ ᱨᱮᱦᱚᱸ BLO ᱠᱚ ᱛᱟᱦᱮᱸ ᱦᱩᱭᱩᱜ ᱛᱟᱠᱚᱣᱟ᱾ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱᱤ ᱯᱨᱚᱠᱨᱤᱭᱟ ᱨᱮ ᱥᱩᱱᱟᱹᱱᱤ ᱯᱚᱨᱵᱚ ᱞᱟᱹᱜᱤᱫ ᱛᱮ ᱛᱮᱦᱮᱧ ᱠᱷᱚᱱ ᱜᱮ ᱱᱳᱴᱤᱥ ᱠᱩᱞ ᱮᱛᱚᱦᱚᱵ ᱟᱠᱟᱱᱟ ᱢᱮᱱᱛᱮ ᱵᱟᱪᱷᱚᱱ ᱠᱚᱢᱤᱥᱚᱱ ᱯᱚᱨᱤᱥᱚᱫ ᱟᱣᱛᱟᱨᱮ ᱪᱩᱠᱛᱟᱹ ᱫᱚ ᱥᱩᱦᱤ ᱛᱚᱯᱚᱞ ᱟᱠᱟᱱᱟ᱾ ᱫᱟᱨᱟᱠᱟᱱ ᱢᱟᱫᱽᱫᱷᱚᱢᱤᱠ ᱯᱚᱨᱤᱠᱠᱷᱟ ᱨᱮ ᱡᱟᱛᱮ ᱢᱟᱪᱮᱛ ᱠᱚᱨᱮᱱᱟᱜ ᱚᱵᱷᱟᱵᱽ ᱟᱞᱚ ᱦᱩᱭᱩᱜ, ᱚᱱᱟ ᱱᱤᱥᱪᱤᱛ ᱠᱟᱜ ᱨᱮ ᱯᱚᱨᱤᱠᱚᱞᱯᱚᱱᱟ ᱠᱟᱛᱮ SIR ᱥᱩᱱᱟᱹᱱᱤ ᱥᱩᱪᱤ ᱛᱮᱭᱟᱨ ᱞᱟᱹᱜᱤᱫ ᱛᱮ ᱡᱮᱞᱟ ᱥᱟᱥᱚᱠ ᱠᱚᱭ ᱱᱮᱦᱚᱨ ᱟᱠᱟᱫ ᱠᱚᱣᱟ ᱢᱚᱫᱽᱫᱷᱚ ᱥᱤᱠᱠᱷᱟ ᱯᱚᱨᱥᱚᱫ᱾ ᱦᱚᱞᱟᱱᱚᱜ ᱯᱚᱨᱥᱚᱫ ᱨᱮᱱ ᱥᱚᱵᱷᱟᱯᱚᱛᱤ ᱨᱟᱢᱟᱱᱩᱡ ᱜᱚᱝᱜᱳᱯᱟᱫᱽᱫᱷᱟᱭ ᱪᱤᱴᱷᱤ ᱫᱟᱨᱟᱭ ᱛᱮ ᱥᱚᱫᱚᱨ ᱟᱠᱟᱫᱟᱭ, SIR ᱨᱮᱱᱟᱜ ᱥᱩᱱᱟᱹᱱᱤ ᱯᱚᱨᱵᱚ 7 ᱯᱷᱮᱵᱽᱨᱩᱣᱟᱨᱤ ᱫᱷᱟᱹᱵᱤᱡ ᱛᱮ ᱪᱟᱞᱟᱜᱼᱟ᱾ ᱚᱱᱟ ᱠᱟᱹᱢᱤ ᱨᱮᱦᱚᱸ BLO ᱠᱚ ᱛᱟᱦᱮᱸ ᱦᱩᱭᱩᱜ ᱛᱟᱠᱚᱣᱟ᱾ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱᱤ ᱯᱨᱚᱠᱨᱤᱭᱟ ᱨᱮ ᱥᱩᱱᱟᱹᱱᱤ ᱯᱚᱨᱵᱚ ᱞᱟᱹᱜᱤᱫ ᱛᱮ ᱛᱮᱦᱮᱧ ᱠᱷᱚᱱ ᱜᱮ ᱱᱳᱴᱤᱥ ᱠᱩᱞ ᱮᱛᱚᱦᱚᱵ ᱟᱠᱟᱱᱟ ᱢᱮᱱᱛᱮ ᱵᱟᱪᱷᱚᱱ ᱠᱚᱢᱤᱥᱚᱱ ᱯᱚᱨᱤᱥᱚᱫ ᱟᱣᱛᱟᱨᱮ ᱪᱩᱠᱛᱟᱹ ᱫᱚ ᱥᱩᱦᱤ ᱛᱚᱯᱚᱞ ᱟᱠᱟᱱᱟ᱾ ᱫᱟᱨᱟᱠᱟᱱ ᱢᱟᱫᱽᱫᱷᱚᱢᱤᱠ ᱯᱚᱨᱤᱠᱠᱷᱟ ᱨᱮ ᱡᱟᱛᱮ ᱢᱟᱪᱮᱛ ᱠᱚᱨᱮᱱᱟᱜ ᱚᱵᱷᱟᱵᱽ ᱟᱞᱚ ᱦᱩᱭᱩᱜ, ᱚᱱᱟ ᱱᱤᱥᱪᱤᱛ ᱠᱟᱜ ᱨᱮ ᱯᱚᱨᱤᱠᱚᱞᱯᱚᱱᱟ ᱠᱟᱛᱮ SIR ᱥᱩᱱᱟᱹᱱᱤ ᱥᱩᱪᱤ ᱛᱮᱭᱟᱨ ᱞᱟᱹᱜᱤᱫ ᱛᱮ ᱡᱮᱞᱟ ᱥᱟᱥᱚᱠ ᱠᱚᱭ ᱱᱮᱦᱚᱨ ᱟᱠᱟᱫ ᱠᱚᱣᱟ ᱢᱚᱫᱽᱫᱷᱚ ᱥᱤᱠᱠᱷᱟ ᱯᱚᱨᱥᱚᱫ᱾ ᱦᱚᱞᱟᱱᱚᱜ ᱯᱚᱨᱥᱚᱫ ᱨᱮᱱ ᱥᱚᱵᱷᱟᱯᱚᱛᱤ ᱨᱟᱢᱟᱱᱩᱡ ᱜᱚᱝᱜᱳᱯᱟᱫᱽᱫᱷᱟᱭ ᱪᱤᱴᱷᱤ ᱫᱟᱨᱟᱭ ᱛᱮ ᱥᱚᱫᱚᱨ ᱟᱠᱟᱫᱟᱭ, SIR ᱨᱮᱱᱟᱜ ᱥᱩᱱᱟᱹᱱᱤ ᱯᱚᱨᱵᱚ 7 ᱯᱷᱮᱵᱽᱨᱩᱣᱟᱨᱤ ᱫᱷᱟᱹᱵᱤᱡ ᱛᱮ ᱪᱟᱞᱟᱜᱼᱟ᱾ ᱚᱱᱟ ᱠᱟᱹᱢᱤ ᱨᱮᱦᱚᱸ BLO ᱠᱚ ᱛᱟᱦᱮᱸ ᱦᱩᱭᱩᱜ ᱛᱟᱠᱚᱣᱟ᱾ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱᱤ ᱯᱨᱚᱠᱨᱤᱭᱟ ᱨᱮ ᱥᱩᱱᱟᱹᱱᱤ ᱯᱚᱨᱵᱚ ᱞᱟᱹᱜᱤᱫ ᱛᱮ ᱛᱮᱦᱮᱧ ᱠᱷᱚᱱ ᱜᱮ ᱱᱳᱴᱤᱥ ᱠᱩᱞ ᱮᱛᱚᱦᱚᱵ ᱟᱠᱟᱱᱟ ᱢᱮᱱᱛᱮ ᱵᱟᱪᱷᱚᱱ ᱠᱚᱢᱤᱥᱚᱱ ᱯᱚᱨᱤᱥᱚᱫᱽ ᱟᱣᱛᱟᱨᱮ ᱪᱩᱠᱛᱟᱹ ᱫᱚ ᱥᱩᱦᱤ ᱛᱚᱯᱚᱞ ᱟᱠᱟᱱᱟ᱾ ᱫᱟᱨᱟᱠᱟᱱ ᱢᱟᱫᱽᱫᱷᱚᱢᱤᱠ ᱯᱚᱨᱤᱠᱠᱷᱟ ᱨᱮ ᱡᱟᱛᱮ ᱢᱟᱪᱮᱛ ᱠᱚᱨᱮᱱᱟᱜ ᱚᱵᱷᱟᱵᱽ ᱟᱞᱚ ᱦᱩᱭᱩᱜ, ᱚᱱᱟ ᱱᱤᱥᱪᱤᱛ ᱠᱟᱜ ᱨᱮ ᱯᱚᱨᱤᱠᱚᱞᱯᱚᱱᱟ ᱠᱟᱛᱮ SIR ᱥᱩᱱᱟᱹᱱᱤ ᱥᱩᱪᱤ ᱛᱮᱭᱟᱨ ᱞᱟᱹᱜᱤᱫ ᱛᱮ ᱡᱮᱞᱟ ᱥᱟᱥᱚᱠ ᱠᱚᱭ ᱱᱮᱦᱚᱨ ᱟᱠᱟᱫ ᱠᱚᱣᱟ ᱢᱚᱫᱽᱫᱷᱚ ᱥᱤᱠᱠᱷᱟ ᱯᱚᱨᱥᱚᱫᱽ᱾ ᱦᱚᱞᱟᱱᱚᱜ ᱯᱚᱨᱥᱚᱫᱽ ᱨᱮᱱ ᱥᱚᱵᱷᱟᱯᱚᱛᱤ ᱨᱟᱢᱟᱱᱩᱡᱽ ᱜᱚᱝᱜᱳᱯᱟᱫᱽᱫᱷᱟᱭ ᱪᱤᱴᱷᱤ ᱫᱟᱨᱟᱭ ᱛᱮ ᱥᱚᱫᱚᱨ ᱟᱠᱟᱫᱟᱭ, SIR ᱨᱮᱱᱟᱜ ᱥᱩᱱᱟᱹᱱᱤ ᱯᱚᱨᱵᱚ 7 ᱯᱷᱮᱵᱽᱨᱩᱣᱟᱨᱤ ᱫᱷᱟᱹᱵᱤᱡ ᱛᱮ ᱪᱟᱞᱟᱜᱼᱟ᱾ ᱚᱱᱟ ᱠᱟᱹᱢᱤ ᱨᱮᱦᱚᱸ BLO ᱠᱚ ᱛᱟᱦᱮᱸ ᱦᱩᱭᱩᱜ ᱛᱟᱠᱚᱣᱟ᱾ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱᱤ ᱯᱨᱚᱠᱨᱤᱭᱟ ᱨᱮ ᱥᱩᱱᱟᱹᱱᱤ ᱯᱚᱨᱵᱚ ᱞᱟᱹᱜᱤᱫ ᱛᱮ ᱛᱮᱦᱮᱧ ᱠᱷᱚᱱ ᱜᱮ ᱱᱳᱴᱤᱥ ᱠᱩᱞ ᱮᱛᱚᱦᱚᱵ ᱟᱠᱟᱱᱟ ᱢᱮᱱᱛᱮ ᱵᱟᱪᱷᱚᱱ ᱠᱚ ᱢᱮᱱᱟᱜ ᱠᱚᱣᱟ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱞᱟᱞ ᱥᱚᱨᱮᱱ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ, ᱮᱱᱟᱝ ᱟᱨ ᱱᱤᱛ᱾ ᱱᱤᱭᱟᱹ ᱥᱟᱛᱟᱢ ᱵᱟᱵᱚᱛ ᱛᱮᱦᱮᱧ ᱥᱟᱱᱛᱟᱲᱤ ᱟᱠᱷᱲᱟ ᱨᱮ ᱜᱟᱞᱢᱟᱨᱟᱣ ᱞᱟᱹᱜᱤᱫ ᱱᱮᱣᱛᱟ ᱟᱠᱟᱫ ᱠᱤᱱᱟᱹ ᱵᱟᱨ ᱦᱚᱲ ᱞᱟᱠᱪᱟᱨ ᱜᱟᱹᱠᱷᱩᱲ, ᱥᱚᱢᱟᱡᱽ ᱠᱟᱹᱢᱤᱭᱟᱹ ᱟᱨ ᱯᱩᱨᱩᱫᱷᱩᱞ ᱠᱤᱱ᱾ ᱢᱤᱫ ᱫᱚ ᱢᱟᱱᱚᱛᱟᱱ ᱯᱨᱚᱫᱷᱟᱱ ᱢᱩᱨᱢᱩ ᱟᱨ ᱢᱤᱫ ᱦᱚᱲ ᱫᱚ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱹᱞᱤᱧ ᱡᱚᱦᱟᱨ ᱯᱟᱦᱴᱟ ᱜᱮ᱾ ᱠᱷᱚᱱ ᱦᱚᱸ ᱡᱚᱦᱟᱨ᱾ ᱟᱵᱚ ᱦᱚᱲ ᱥᱚᱢᱟᱡᱽ ᱨᱮᱱᱟᱜ ᱵᱷᱤᱱᱟᱹᱛᱮ ᱢᱤᱫ ᱵᱟᱱᱟ ᱫᱷᱟᱣ ᱢᱮᱱᱟᱜ ᱟᱠᱟᱫᱟ ᱟᱹᱰᱤ ᱥᱮᱫᱟᱭ ᱠᱷᱚᱱᱟᱜ᱾ ᱱᱤᱡᱮ ᱞᱮᱠᱟᱛᱮ ᱟᱵᱚᱣᱟᱜ ᱥᱚᱢᱟᱡᱽ ᱨᱮᱱᱟᱜ ᱵᱤᱪᱟᱹᱨ ᱟᱪᱟᱨ ᱠᱚᱨᱮᱱᱟᱜ ᱢᱤᱫᱴᱮᱱ ᱯᱟᱱᱛᱷᱟ ᱟᱹᱰᱤ ᱥᱮᱫᱟᱭ ᱠᱷᱚᱱ ᱪᱚᱞ ᱦᱮᱡ ᱟᱠᱟᱱᱟ ᱟᱨ ᱱᱤᱛ ᱦᱚᱸ ᱪᱟᱞᱟᱜ ᱠᱟᱱ ᱜᱮᱭᱟ᱾ ᱟᱫᱚ ᱮᱛᱚᱦᱚᱵ ᱨᱮᱜᱮ ᱵᱟᱰᱟᱭ ᱥᱟᱱᱟ ᱠᱟᱱᱟ ᱡᱮ ᱱᱚᱜᱼᱚᱭ ᱠᱷᱮᱨᱣᱟᱞ ᱟᱹᱱ ᱟᱹᱨᱤ ᱨᱮᱱᱟᱜ ᱯᱷᱮᱰᱟᱛ ᱠᱟᱛᱷᱟ ᱟᱨ ᱚᱱᱟ ᱨᱮᱱᱟᱜ ᱯᱩᱨᱠᱤᱛ, ᱱᱚᱜᱼᱚ ᱱᱤᱭᱟᱹ ᱵᱟᱵᱚᱛ ᱢᱟᱱᱚᱛᱟᱱ ᱯᱨᱚᱫᱷᱟᱱ ᱢᱩᱨᱢᱩ ᱢᱟ ᱮᱛᱚᱦᱚᱵ ᱨᱮᱜᱮ ᱱᱟᱥᱮᱱᱟᱜ ᱞᱟᱹᱭ ᱟᱵᱚᱱ ᱢᱮ᱾ ᱢᱟᱲᱟᱝ ᱛᱮ ᱚᱱᱟ ᱠᱚ ᱢᱮᱱ ᱟᱠᱟᱜᱼᱟ ᱡᱮ ᱟᱵᱚ ᱠᱷᱮᱨᱣᱟᱲ ᱦᱚᱯᱚᱱ ᱠᱚᱣᱟᱜ ᱟᱹᱱ ᱟᱹᱨᱤ ᱠᱚᱫᱚ ᱟᱵᱚᱱᱟᱜ ᱵᱤᱱᱛᱤ ᱵᱷᱟᱹᱠᱛᱤ, ᱞᱟᱭ ᱞᱟᱠᱪᱟᱨ, ᱠᱟᱹᱦᱱᱤ ᱠᱚᱨᱮ ᱠᱷᱚᱱ ᱚᱱᱟ ᱫᱚ ᱦᱟᱞᱟᱝ ᱨᱟᱠᱟᱵ ᱟᱠᱟᱱᱟ᱾ ᱚᱱᱟ ᱵᱤᱱᱛᱤ ᱵᱷᱟᱹᱠᱛᱤ ᱠᱚᱨᱮ ᱚᱠᱟ ᱨᱟᱭᱨᱤᱛ ᱟᱹᱨᱤᱪᱟᱹᱞᱤ ᱨᱮᱱᱟᱜ ᱥᱮᱨᱣᱟ ᱥᱮᱱᱟ ᱠᱚ ᱜᱟᱜ ᱜᱟᱵᱟᱱ ᱠᱟᱛᱮ ᱢᱮᱱᱟᱜ ᱫᱚ, ᱚᱱᱟ ᱠᱚᱫᱚ ᱥᱟᱱᱟᱢᱟᱜ ᱜᱮ ᱟᱵᱚᱨᱮᱱ ᱫᱮᱵ ᱫᱮᱵᱟᱞᱳ ᱠᱚ ᱢᱟᱹᱱᱢᱤᱭᱟᱜ ᱨᱩᱯ ᱦᱟᱛᱟᱣ ᱠᱟᱛᱮ ᱢᱚᱧᱪᱚᱯᱩᱨᱤ ᱨᱮ ᱢᱟᱹᱱᱢᱤ ᱠᱚ ᱛᱟᱞᱟᱨᱮ ᱠᱷᱮᱞᱳᱸᱰ ᱠᱚ ᱩᱫᱩᱜ ᱞᱮᱫ ᱫᱚ, ᱚᱱᱟ ᱠᱚᱨᱮᱱᱟᱜ ᱦᱚᱨ ᱰᱟᱦᱟᱨ ᱜᱮ ᱟᱹᱱ ᱟᱹᱨᱤ ᱫᱚ᱾ ᱟᱫᱚ ᱵᱤᱱᱛᱤ ᱵᱷᱟᱠᱛᱤ ᱨᱮᱱᱟᱜ ᱥᱟᱥᱛᱚᱨ ᱥᱮᱨᱣᱟ ᱠᱚᱜᱮ ᱚᱠᱟ ᱫᱚ ᱮᱱᱛᱮ ᱫᱮᱵ ᱫᱮᱵᱟᱞᱳᱠ ᱠᱚᱣᱟᱜ ᱟᱹᱱ ᱟᱹᱨᱤ ᱠᱚᱫᱚ ᱟᱵᱚᱱᱟᱜ ᱵᱤᱱᱛᱤ ᱵᱷᱟᱠᱛᱤ, ᱞᱟᱭ ᱞᱟᱠᱪᱟᱨ, ᱠᱟᱹᱦᱱᱤ ᱠᱚᱨᱮ ᱠᱷᱚᱱ ᱚᱱᱟ ᱫᱚ ᱦᱟᱞᱟᱝ ᱨᱟᱠᱟᱵ ᱟᱠᱟᱱᱟ᱾ ᱚᱱᱟ ᱵᱤᱱᱛᱤ ᱵᱷᱟᱠᱛᱤ ᱠᱚᱨᱮ ᱚᱠᱟ ᱨᱟᱭᱨᱤᱛ ᱟᱹᱨᱤᱪᱟᱹᱞᱤ ᱨᱮᱱᱟᱜ ᱥᱮᱨᱣᱟ ᱥᱮᱱᱟ ᱠᱚ ᱜᱟᱜ ᱜᱟᱵᱟᱱ ᱠᱟᱛᱮ ᱢᱮᱱᱟᱜ ᱫᱚ, ᱚᱱᱟ ᱠᱚᱫᱚ ᱥᱟᱱᱟᱢᱟᱜ ᱜᱮ ᱟᱵᱚᱨᱮᱱ ᱫᱮᱵ ᱫᱮᱵᱟᱞᱳᱠ ᱠᱚ ᱢᱟᱹᱱᱢᱤᱭᱟᱜ ᱨᱩᱯ ᱦᱟᱛᱟᱣ ᱠᱟᱛᱮ ᱢᱚᱧᱪᱚᱯᱩᱨᱤ ᱨᱮ ᱢᱟᱹᱱᱢᱤ ᱠᱚ ᱛᱟᱞᱟᱨᱮ ᱠᱷᱮᱞᱳᱸᱰ ᱠᱚ ᱩᱫᱩᱜ ᱞᱮᱫ ᱫᱚ, ᱚᱱᱟ ᱠᱚᱨᱮᱱᱟᱜ ᱦᱚᱨ ᱰᱟᱦᱟᱨ ᱜᱮ ᱟᱹᱱ ᱟᱹᱨᱤ ᱫᱚ᱾ ᱟᱫᱚ ᱵᱤᱱᱛᱤ ᱵᱷᱟᱠᱛᱤ ᱨᱮᱱᱟᱜ ᱥᱟᱥᱛᱚᱨ ᱥᱮᱨᱣᱟ ᱠᱚᱜᱮ ᱚᱠᱟ ᱫᱚ ᱮᱱᱛᱮ ᱫᱮᱵ ᱫᱮᱵᱟᱞᱳᱠ ᱠᱚᱣᱟᱜ ᱟᱹᱱ ᱟᱹᱨᱤ ᱠᱚᱫᱚ ᱟᱵᱚᱱᱟᱜ ᱵᱤᱱᱛᱤ ᱵᱷᱟᱠᱛᱤ, ᱞᱟᱭ ᱞᱟᱠᱪᱟᱨ, ᱠᱟᱹᱦᱱᱤ ᱠᱚᱨᱮ ᱠᱷᱚᱱ ᱚᱱᱟ ᱫᱚ ᱦᱟᱞᱟᱝ ᱨᱟᱠᱟᱵ ᱟᱠᱟᱱᱟ᱾ ᱚᱱᱟ ᱵᱤᱱᱛᱤ ᱵᱷᱟᱠᱛᱤ ᱠᱚᱨᱮ ᱚᱠᱟ ᱨᱟᱭᱨᱤᱛ ᱟᱹᱨᱤᱪᱟᱹᱞᱤ ᱨᱮᱱᱟᱜ ᱥᱮᱨᱣᱟ ᱥᱮᱱᱟ ᱠᱚ ᱜᱟᱜ ᱜᱟᱵᱟᱱ ᱠᱟᱛᱮ ᱢᱮᱱᱟᱜ ᱫᱚ, ᱚᱱᱟ ᱠᱚᱫᱚ ᱥᱟᱱᱟᱢᱟᱜ ᱜᱮ ᱟᱵᱚᱨᱮᱱ ᱫᱮᱵ ᱫᱮᱵᱟᱞᱳᱠ ᱠᱚ ᱢᱟᱹᱱᱢᱤᱭᱟᱜ ᱨᱩᱯ ᱦᱟᱛᱟᱣ ᱠᱟᱛᱮ ᱢᱚᱧᱪᱚᱯᱩᱨᱤ ᱨᱮ ᱢᱟᱹᱱᱢᱤ ᱠᱚ ᱛᱟᱞᱟᱨᱮ ᱠᱷᱮᱞᱳᱸᱰ ᱠᱚ ᱩᱫᱩᱜ ᱞᱮᱫ ᱫᱚ, ᱚᱱᱟ ᱠᱚᱨᱮᱱᱟᱜ ᱦᱚᱨ ᱰᱟᱦᱟᱨ ᱜᱮ ᱟᱹᱱ ᱟᱹᱨᱤ ᱫᱚ᱾ ᱟᱫᱚ ᱵᱤᱱᱛᱤ ᱵᱷᱟᱠᱛᱤ ᱨᱮᱱᱟᱜ ᱥᱟᱥᱛᱚᱨ ᱥᱮᱨᱣᱟ ᱠᱚᱜᱮ ᱚᱠᱟ ᱫᱚ ᱮᱱᱛᱮ ᱫᱮᱵ ᱫᱮᱵᱟᱞᱳᱠ ᱠᱚᱣᱟᱜ ᱟᱹᱱ ᱟᱹᱨᱤ ᱠᱚᱫᱚ ᱟᱵᱚᱱᱟᱜ ᱵᱤᱱᱛᱤ ᱵᱷᱟᱠᱛᱤ, ᱞᱟᱭ ᱞᱟᱠᱪᱟᱨ, ᱠᱟᱹᱦᱱᱤ ᱠᱚᱨᱮ ᱠᱷᱚᱱ ᱚᱱᱟ ᱫᱚ ᱦᱟᱞᱟᱝ ᱨᱟᱠᱟᱵ ᱟᱠᱟᱱᱟ᱾ ᱚᱱᱟ ᱵᱤᱱᱛᱤ ᱵᱷᱟᱠᱛᱤ ᱠᱚᱨᱮ ᱚᱠᱟ ᱨᱟᱭᱨᱤᱛ ᱟᱹᱨᱤᱪᱟᱹᱞᱤ ᱨᱮᱱᱟᱜ ᱥᱮᱨᱣᱟ ᱥᱮᱱᱟ ᱠᱚ ᱜᱟᱜ ᱜᱟᱵᱟᱱ ᱠᱟᱛᱮ ᱢᱮᱱᱟᱜ ᱫᱚ, ᱚᱱᱟ ᱠᱚᱫᱚ ᱥᱟᱱᱟᱢᱟᱜ ᱜᱮ ᱟᱵᱚᱨᱮᱱ ᱫᱮᱵ ᱫᱮᱵᱟᱞᱳᱠ ᱠᱚ ᱢᱟᱹᱱᱢᱤᱭᱟᱜ ᱨᱩᱯ ᱦᱟᱛᱟᱣ ᱠᱟᱛᱮ ᱢᱚᱧᱪᱚᱯᱩᱨᱤ ᱨᱮ ᱢᱟᱹᱱᱢᱤ ᱠᱚ ᱛᱟᱞᱟᱨᱮ ᱠᱷᱮᱞᱳᱸᱰ ᱠᱚ ᱩᱫᱩᱜ ᱞᱮᱫ ᱫᱚ, ᱚᱱᱟ ᱠᱚᱨᱮᱱᱟᱜ ᱦᱚᱨ ᱰᱟᱦᱟᱨ ᱜᱮ ᱟᱹᱱ ᱟᱹᱨᱤ ᱫᱚ᱾ ᱟᱫᱚ ᱵᱤᱱᱛᱤ ᱵᱷᱟᱠᱛᱤ ᱨᱮᱱᱟᱜ ᱥᱟᱥᱛᱚᱨ ᱥᱮᱨᱣᱟ ᱠᱚᱜᱮ ᱚᱠᱟ ᱫᱚ ᱮᱱᱛᱮ ᱫᱮᱵ ᱫᱮᱵᱟᱞᱳᱠ ᱟᱹᱨᱤ ᱞᱮᱠᱟᱛᱮ ᱚᱱᱟ ᱫᱚ ᱦᱩᱭᱩᱜ ᱠᱟᱱᱟ ᱞᱚ ᱵᱤᱨ, ᱞᱚ ᱢᱚᱦᱚᱞ᱾ ᱞᱚ ᱢᱚᱦᱚᱞ᱾ ᱚᱱᱟ ᱫᱚ ᱮᱠᱵᱟᱨᱮ ᱢᱩᱪᱟᱹᱫ ᱵᱩᱛᱟᱹᱨ ᱵᱤᱪᱟᱹᱨ ᱦᱩᱭᱩᱜᱼᱟ᱾ ᱟᱨ ᱚᱸᱰᱮ ᱫᱚ ᱯᱟᱨᱜᱟᱱᱟ ᱠᱚ ᱧᱟᱯᱟᱢ ᱠᱟᱱ ᱛᱟᱦᱮᱸᱜᱼᱟ᱾ ᱚᱱᱟ ᱵᱤᱪᱟᱹᱨ ᱨᱮᱫᱚ ᱡᱟᱦᱟᱸ ᱠᱚ ᱵᱟᱠᱚ ᱞᱟᱲᱟ ᱫᱟᱲᱮ ᱠᱟᱣᱫᱟ ᱜᱟᱹᱴ, ᱚᱱᱟ ᱫᱚ ᱡᱷᱚᱛᱚ ᱟᱫᱚ ᱦᱟᱸᱰᱮ ᱠᱚ ᱜᱮᱢᱮᱨ ᱤᱫᱤ ᱛᱟᱦᱮᱸᱜᱼᱟ᱾ ᱱᱚᱜᱼᱚ ᱱᱚᱣᱟ ᱫᱚ ᱟᱹᱰᱤ ᱢᱟᱨᱟᱝ ᱟᱵᱚᱣᱟᱜ ᱢᱤᱫᱴᱟᱝ ᱯᱟᱨᱞᱟᱢᱮᱱᱴ ᱪᱟᱦᱮ ᱵᱚᱱ ᱞᱟᱹᱭ, ᱮᱥᱮᱢᱵᱞᱤ ᱵᱚᱱ ᱞᱟᱹᱭ, ᱚᱱᱟ ᱫᱚ᱾ ᱟᱫᱚ ᱱᱚᱜᱼᱚᱭ ᱡᱮ ᱢᱤᱢᱤᱫᱴᱮᱱ ᱛᱷᱚᱠ ᱨᱮᱱᱟᱜ ᱵᱤᱪᱟᱹᱨ, ᱮᱠᱫᱚᱢ ᱞᱟᱛᱟᱨ ᱠᱷᱚᱱᱟᱜ ᱵᱚᱱ ᱮᱦᱚᱵᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱢ ᱫᱚ ᱮᱛᱚᱦᱚᱵ ᱨᱮᱱᱟᱜ ᱡᱟᱦᱟᱸ ᱛᱷᱚᱠ, ᱮᱛᱚᱦᱚᱵ ᱡᱟᱦᱟᱸ ᱥᱴᱮᱯ, ᱟᱹᱛᱩ ᱛᱟᱹᱨᱤ ᱵᱤᱪᱟᱹᱨ᱾ ᱟᱹᱛᱩ ᱛᱟᱹᱨᱤ ᱵᱤᱪᱟᱹᱨ ᱥᱮᱫᱟᱭ ᱪᱮᱫ ᱞᱮᱠᱟ ᱛᱟᱦᱮᱸ ᱠᱟᱱᱟ, ᱚᱱᱟ ᱵᱟᱵᱚᱫ ᱛᱮ ᱱᱟᱥᱮᱱᱟᱜ ᱞᱟᱹᱭ ᱢᱮ᱾ ᱡᱮᱢᱚᱱ ᱟᱹᱛᱩ ᱛᱟᱹᱨᱤ ᱨᱮᱫᱚ ᱢᱚᱴᱟᱢᱩᱴᱤ ᱚᱱᱟ ᱫᱚ ᱚᱠᱟ ᱠᱚ ᱦᱩᱭ ᱫᱟᱲᱮᱭᱟᱜᱼᱟ ᱟᱹᱛᱩ ᱨᱮᱱᱟᱜ ᱨᱮᱫᱚ, ᱡᱮᱢᱚᱱ ᱟᱹᱛᱩ ᱨᱮᱱᱟᱜ ᱢᱟ ᱦᱮᱸ ᱜᱮ, ᱤᱱᱟᱹ ᱥᱟᱶ ᱥᱟᱶᱛᱮ ᱡᱮᱢᱚᱱ ᱱᱩᱠᱩ ᱟᱵᱚ ᱵᱟᱹᱦᱩ ᱵᱚᱱ ᱟᱹᱜᱩ ᱞᱮᱠᱚ ᱠᱷᱟᱱ, ᱡᱟᱦᱟᱱ ᱠᱟᱨᱚᱱ ᱛᱮᱜᱮ ᱩᱱᱤ ᱵᱟᱹᱦᱩ ᱵᱟᱭ ᱛᱟᱦᱮᱱ ᱠᱟᱱᱟ, ᱵᱟᱝᱠᱷᱟᱱ ᱵᱟᱠᱚ ᱫᱚᱦᱚᱭᱮ ᱠᱟᱱᱟ, ᱵᱟᱝ ᱟᱹᱰᱤ ᱞᱮᱠᱟᱱᱟᱜ ᱤᱭᱟᱹ ᱠᱚ ᱛᱮ ᱵᱟᱭ ᱛᱟᱦᱮᱱ ᱠᱟᱱᱟ᱾ ᱩᱱ ᱠᱷᱟᱱ ᱜᱮ ᱟᱫᱚ ᱚᱱᱟ ᱫᱚ ᱪᱮᱫ ᱞᱮᱠᱟ ᱢᱮᱱᱟᱜᱼᱟ, ᱚᱱᱮ ᱡᱚᱠᱷᱚᱱ ᱟᱵᱚ ᱠᱟᱹᱡ ᱚᱱᱟ ᱢᱟᱲᱟᱝ ᱨᱮ ᱢᱟᱛᱠᱚᱢ ᱵᱩᱴᱟᱹ ᱵᱤᱱᱛᱤ ᱢᱤᱫᱴᱤᱡ ᱢᱮᱱᱟᱜ ᱛᱟᱵᱚᱱᱟ᱾ ᱡᱚᱠᱷᱚᱱ ᱵᱚᱱ ᱵᱟᱯᱞᱟᱜᱼᱟ, ᱡᱚᱠᱷᱚᱱ ᱵᱟᱹᱦᱩ ᱵᱚᱱ ᱟᱹᱜᱩ ᱠᱚᱣᱟ, ᱠᱚ ᱵᱤᱫᱟᱹᱭ ᱠᱤᱱᱟ ᱠᱚ, ᱵᱟᱹᱦᱩ ᱡᱟᱶᱟᱭ ᱠᱚ ᱵᱤᱫᱟᱹᱭ ᱠᱤᱱᱟ, ᱩᱱ ᱡᱚᱠᱷᱟ ᱚᱱᱟ ᱠᱩᱞᱦᱤ ᱢᱩᱪᱟᱹᱫ ᱨᱮ ᱚᱱᱟ ᱢᱟᱛᱠᱚᱢ ᱵᱩᱴᱟᱹ ᱚᱸᱰᱮ ᱜᱮ ᱵᱮᱥᱤ ᱠᱚ ᱛᱷᱩᱛᱤ ᱜᱟᱞᱢᱟᱨᱟᱣ ᱟᱠᱟᱫ ᱛᱮ ᱚᱱᱟ ᱫᱚ ᱢᱟᱛᱠᱚᱢ ᱵᱩᱴᱟᱹ ᱵᱤᱱᱛᱤ ᱠᱚ ᱢᱮᱱ ᱟᱠᱟᱣᱫᱟ᱾ ᱱᱤᱛ ᱦᱚᱸ ᱢᱟᱛᱠᱚᱢ ᱵᱩᱴᱟᱹ ᱵᱚᱱ ᱞᱟᱹᱭᱟ᱾ ᱞᱟᱹᱭᱟᱜ ᱠᱟᱱᱟ ᱵᱚᱱ᱾ ᱟᱫᱚ ᱚᱸᱰᱮ ᱱᱟᱦᱟᱜ ᱩᱱᱤ ᱠᱩᱲᱤ ᱟᱹᱛᱩ ᱨᱤᱱᱤᱡ ᱢᱟᱹᱡᱷᱤ ᱥᱮ ᱩᱱᱤ ᱡᱟᱶᱟᱭ ᱟᱹᱛᱩ ᱨᱤᱱᱤᱡ ᱢᱟᱹᱡᱷᱤ ᱚᱱᱟᱭ ᱢᱮᱱᱟᱭ᱾ ᱟᱨ ᱩᱱᱤ ᱠᱩᱲᱤ ᱜᱤᱫᱽᱨᱟᱹ ᱠᱚ ᱢᱮᱛᱟᱭ ᱠᱟᱱᱟ, ᱦᱳ, ᱡᱟᱦᱟᱸ ᱞᱮᱠᱟ ᱡᱩᱫᱤ ᱦᱟᱱᱦᱟᱨ ᱦᱚᱧᱦᱟᱨ ᱠᱚ ᱵᱟᱝᱠᱷᱟᱱ ᱡᱟᱦᱟᱸ ᱞᱮᱠᱟ ᱜᱮᱠᱚ ᱮᱜᱮᱨ ᱨᱩᱦᱮᱫ ᱢᱮᱭᱟ, ᱚᱱᱠᱟ ᱡᱩᱫᱤ ᱦᱩᱭᱩᱜᱼᱟ ᱮᱴᱠᱮᱴᱚᱬᱮ, ᱵᱟᱵᱚᱱ ᱠᱷᱚᱡᱟ ᱚᱠᱚᱭ ᱦᱚᱸ ᱮᱴᱠᱮᱴᱚᱬᱮ ᱫᱚ, ᱢᱮᱱᱠᱷᱟᱱ ᱡᱩᱫᱤ ᱦᱩᱭᱩᱜᱼᱟ, ᱟᱢ ᱫᱚ ᱚᱸᱰᱮᱱᱤᱡ ᱡᱟᱦᱟᱸᱭ ᱢᱟᱹᱡᱷᱤ ᱵᱟᱵᱟ ᱴᱷᱮᱱ, ᱩᱱᱤ ᱴᱷᱮᱱ ᱞᱟᱦᱟ ᱨᱟᱜᱽ ᱢᱮ᱾ ᱞᱟᱹᱠᱛᱤ ᱨᱮᱫᱚ ᱚᱸᱰᱮ 5 ᱢᱟᱦᱟ ᱜᱤᱛᱤᱡ ᱢᱮ, ᱥᱮ ᱟᱹᱰᱤ ᱞᱮᱠᱟᱱᱟᱜ ᱛᱷᱩᱛᱤ ᱜᱟᱞᱢᱟᱨᱟᱣ ᱛᱟᱞᱟᱛᱮ ᱚᱱᱟ ᱦᱤᱡᱩᱜᱼᱟ᱾ ᱦᱮᱸ, ᱟᱫᱚ ᱦᱚᱸᱜᱼᱚᱭ ᱡᱮ ᱢᱤᱫᱴᱤᱡ ᱤᱭᱟᱹ ᱢᱮᱱᱟᱜᱼᱟ, ᱛᱟᱦᱞᱮ ᱩᱱᱤ ᱦᱚᱸ ᱟᱫᱚ ᱡᱟᱦᱟᱸ ᱟᱫᱚ ᱚᱲᱟᱜ ᱨᱮᱱᱟᱜ ᱡᱩᱫᱤ ᱠᱟᱹᱴᱤᱡ ᱠᱟᱹᱴᱤᱡ ᱥᱚᱢᱚᱥᱥᱟ ᱠᱷᱟᱱ ᱫᱚ ᱚᱱᱟ ᱫᱚ ᱱᱟᱯᱟᱭ ᱛᱷᱩᱛᱤ ᱜᱟᱞᱢᱟᱨᱟᱣ ᱛᱟᱞᱟ ᱛᱮᱜᱮ ᱢᱤᱴᱢᱟᱴ ᱮᱱᱟ᱾ ᱟᱫᱚ ᱡᱚᱠᱷᱚᱱ ᱜᱮ ᱚᱱᱟ ᱵᱟᱝ ᱢᱤᱴᱢᱟᱴ ᱞᱮᱱᱟ, ᱢᱟᱱᱮ ᱱᱩᱠᱤᱱ ᱯᱳᱭᱞᱳ ᱫᱚ ᱟᱠᱚ ᱚᱲᱟᱜ ᱚᱲᱟᱜ ᱛᱮᱜᱮ ᱠᱚ ᱜᱟᱞᱢᱟᱨᱟᱣ ᱠᱮᱫᱟ, ᱢᱟᱹᱭ ᱠᱚ ᱜᱚᱧᱡᱚᱱᱮ ᱠᱟᱱᱟ, ᱱᱚᱝᱠᱟᱭ ᱠᱟᱱᱟ ᱠᱚ, ᱦᱟᱱᱠᱟᱭ ᱠᱟᱱᱟ ᱠᱚ, ᱦᱚᱸᱜᱼᱚ ᱱᱚᱝᱠᱟ᱾ ᱡᱚᱠᱷᱚᱱ ᱚᱱᱟ ᱵᱟᱠᱚ ᱥᱟᱞᱟ ᱜᱚᱴᱟ ᱫᱟᱲᱮᱭᱟᱜ ᱠᱟᱱᱟ, ᱩᱱᱫᱚ ᱟᱫᱚ ᱢᱟᱹᱡᱷᱤ ᱵᱟᱵᱟ ᱴᱷᱮᱱ ᱠᱚ ᱟᱫᱚ ᱠᱚ ᱦᱚᱢᱚᱨ ᱦᱟᱞᱟᱝᱚᱜᱼᱟ ᱠᱚ᱾ ᱟᱫᱚ ᱡᱩᱫᱤ ᱩᱱᱤ ᱡᱩᱫᱤ ᱜᱚᱴᱟ ᱠᱮᱫ ᱠᱷᱟᱱ ᱫᱚ ᱵᱷᱟᱜᱮᱭᱮᱱᱟ, ᱟᱫᱚ ᱩᱱᱤ ᱢᱟᱹᱡᱷᱤ ᱛᱮᱦᱚᱸ ᱡᱩᱫᱤ ᱵᱟᱝ ᱜᱚᱴᱟ ᱞᱮᱱ ᱜᱮᱭᱟ, ᱩᱱ ᱫᱚ ᱟᱛᱳ ᱨᱮ ᱡᱟᱦᱟᱸ ᱞᱮᱠᱟᱱᱟᱜ ᱜᱮ ᱢᱤᱫᱴᱮᱱ ᱫᱩᱲᱩᱵ ᱦᱮᱸ, ᱦᱮᱸ, ᱚᱱᱠᱟᱭ ᱦᱚᱦᱚᱭᱟ᱾ ᱦᱮᱸ, ᱦᱮᱸ, ᱜᱚᱰᱮᱛ ᱛᱟᱞᱟᱛᱮᱭ ᱦᱚᱦᱚ ᱦᱚᱪᱚᱭᱟ, ᱡᱟᱦᱟᱸ ᱞᱮᱠᱟ ᱦᱚᱸ ᱵᱟᱝᱟ᱾ ᱟᱨ ᱱᱚᱜᱼᱚᱭ ᱡᱮ ᱱᱚᱜᱼᱚ ᱱᱟ ᱵᱤᱪᱟᱹᱨ ᱠᱚᱠᱚ ᱠᱟᱹᱢᱤ ᱛᱟᱵᱚᱱ ᱫᱚ, ᱚᱱᱟ ᱫᱚ ᱟᱵᱚᱨᱮᱱ ᱱᱚᱜᱼᱚᱭ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ ᱟᱨ ᱜᱚᱰᱮᱛ᱾ ᱡᱷᱚᱛᱚ ᱟᱛᱳ ᱦᱚᱲ ᱠᱚ ᱵᱩᱡᱷᱟᱹᱜ ᱨᱮᱦᱚᱸ ᱢᱚᱬᱮ ᱦᱚᱲ ᱫᱚ, ᱢᱮᱱᱠᱷᱟᱱ ᱢᱩᱞ ᱨᱮᱫᱚ ᱱᱩᱜᱼᱩ ᱱᱩᱠᱩ ᱠᱚ ᱠᱟᱱ ᱛᱟᱵᱚᱱᱟ᱾ ᱠᱟᱹᱢᱤ ᱨᱮᱫᱚ ᱱᱩᱜᱼᱩ ᱱᱩᱠᱩ ᱠᱚᱠᱚ ᱧᱮᱞ ᱧᱟᱢᱚᱜ ᱛᱟᱵᱚᱱᱟ᱾ ᱫᱟᱹᱭᱠᱟᱹ ᱞᱮᱠᱟᱛᱮ ᱢᱤᱫᱴᱮᱱ ᱠᱩᱲᱤ ᱦᱚᱯᱚᱱᱟᱜ ᱫᱩᱠ ᱦᱚᱢᱚᱨ ᱨᱮᱱᱟᱜ ᱠᱟᱛᱷᱟᱢ ᱞᱟᱹᱭ ᱠᱮᱫᱟ᱾ ᱟᱨ ᱱᱤᱭᱟᱹ ᱨᱮᱫᱚ ᱠᱤ ᱟᱯᱟᱵᱟᱨᱮ ᱚᱲᱟᱜ ᱨᱮᱱ ᱦᱚᱲ ᱦᱚᱸᱠᱚ ᱥᱮᱞᱮᱫ ᱫᱟᱲᱮᱭᱟᱜᱼᱟ ᱥᱮ? ᱢᱟᱲᱟᱝ ᱛᱮᱫᱚ ᱟᱠᱚ ᱟᱠᱚ ᱛᱮᱜᱮ ᱞᱟᱦᱟ ᱠᱚ ᱚᱱᱟ ᱡᱟᱦᱟᱱᱟᱜ ᱥᱚᱢᱚᱥᱥᱟ ᱦᱩᱭ ᱟᱠᱟᱱ ᱫᱚ, ᱚᱱᱟ ᱯᱟᱹᱭᱞᱟᱹ ᱟᱠᱚ ᱛᱮᱠᱚ ᱵᱤᱪᱟᱹᱨ ᱠᱚ ᱜᱚᱴᱟ ᱠᱮᱫᱟ᱾ ᱟᱫᱚ ᱡᱚᱠᱷᱚᱱ ᱵᱟᱠᱚ ᱜᱚᱴᱟ ᱫᱟᱲᱮᱭᱟᱜ ᱠᱷᱟᱱ, ᱟᱫᱚ ᱪᱮᱫ, ᱟᱫᱚ ᱦᱟᱱᱮ ᱟᱭᱳ ᱵᱟᱵᱟ ᱴᱷᱮᱱ ᱦᱚᱸᱭ ᱞᱟᱹᱭ ᱠᱮᱫᱟ, ᱩᱱᱠᱩ ᱦᱚᱸᱠᱚ ᱡᱟᱣᱨᱟᱭᱮᱱᱟ᱾ ᱯᱟᱹᱭᱞᱟᱹ ᱢᱟᱹᱞᱤᱠ ᱢᱟᱹᱞᱤᱠ ᱫᱩᱲᱩᱵ ᱠᱟᱛᱮᱫ ᱠᱚ ᱜᱚᱴᱟ ᱨᱮᱱᱟᱜ ᱠᱚ ᱨᱤᱠᱟᱹᱭᱟ᱾ ᱚᱱᱟᱛᱮ ᱵᱟᱝ ᱜᱟᱱ ᱞᱮᱱᱠᱷᱟᱱ ᱟᱫᱚ ᱢᱟᱹᱡᱷᱤ ᱴᱷᱮᱱ ᱪᱟᱞᱟᱜᱼᱟ᱾ ᱟᱫᱚ ᱢᱟᱹᱡᱷᱤ ᱩᱱᱤ ᱮᱠᱞᱟ ᱛᱮᱦᱚᱸ ᱵᱟᱭ ᱫᱟᱲᱮᱭᱟᱜ ᱠᱷᱟᱱ, ᱚᱱᱟ ᱫᱚ ᱡᱮᱦᱮᱛᱩ ᱵᱟᱨ ᱟᱹᱛᱩ ᱨᱮᱱᱟᱜ ᱤᱭᱟᱹ ᱦᱩᱭᱩᱜ ᱠᱟᱱᱟ, ᱩᱱᱫᱚ ᱦᱟᱱᱟ ᱟᱹᱛᱩ ᱨᱮᱱ ᱢᱟᱹᱡᱷᱤ ᱦᱚᱸ ᱟᱫᱚᱭ ᱦᱤᱡᱩᱜᱼᱟᱭ᱾ ᱟᱨ ᱡᱚᱠᱷᱚᱱ ᱱᱚᱜᱼᱚ ᱱᱚᱣᱟ ᱠᱚᱠᱤᱱ ᱜᱚᱴᱟᱭ ᱫᱚ, ᱩᱱᱫᱚ ᱚᱸᱰᱮ ᱦᱚᱸ ᱢᱟᱱᱮ ᱞᱚᱴᱟ ᱫᱟᱜ ᱠᱚ ᱫᱚᱲᱚᱢᱟ᱾ ᱞᱚᱴᱟ ᱫᱟᱜ ᱫᱚᱲᱚᱢ ᱠᱟᱛᱮᱫ ᱚᱱᱟ ᱠᱚ ᱢᱮᱱᱟᱜᱼᱟ ᱡᱮ ᱫᱟᱜ ᱫᱚ ᱫᱟᱜ ᱜᱮ ᱟᱨ ᱛᱚᱣᱟ ᱦᱚᱸ ᱛᱚᱣᱟ ᱜᱮ᱾ ᱢᱮᱱᱫᱚ ᱱᱩᱠᱩ ᱢᱟᱹᱡᱷᱤ ᱠᱚᱫᱚ, ᱩᱱᱠᱩ ᱫᱚ ᱥᱮᱸᱜᱮᱞ ᱟᱛᱮ ᱫᱚ ᱵᱟᱝ ᱠᱚ ᱫᱩᱲᱩᱵᱼᱟ, ᱩᱱᱠᱩ ᱫᱚ ᱞᱚᱴᱟ ᱫᱟᱜ ᱟᱛᱮᱫ ᱜᱮᱠᱚ ᱫᱩᱲᱩᱵ ᱴᱷᱮᱱ ᱚᱱᱟ ᱟᱵᱚᱱᱟᱜ ᱵᱤᱪᱟᱹᱨ ᱨᱮᱱᱟᱜ ᱫᱚ ᱢᱤᱫᱴᱤᱡ ᱢᱟᱨᱟᱝ ᱤᱭᱟᱹ ᱠᱟᱱ ᱛᱟᱵᱚᱱᱟ᱾ ᱥᱚᱨᱮᱱ ᱜᱚᱢᱠᱮ, ᱡᱟᱹᱱᱤᱡ ᱚᱱᱮ ᱞᱚᱴᱟ ᱫᱟᱜ ᱟᱛᱮ ᱫᱩᱲᱩᱵ ᱠᱟᱛᱮ ᱡᱟᱦᱟᱸ ᱵᱤᱪᱟᱹᱨ, ᱱᱚᱣᱟ ᱨᱮᱱᱟᱜ ᱡᱟᱹᱱᱤᱡ ᱟᱹᱰᱤ ᱢᱟᱨᱟᱝ ᱛᱮᱛᱮᱫ ᱢᱮᱱᱟᱜ ᱟᱠᱟᱫᱟ᱾ ᱱᱚᱣᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ᱾ ᱱᱚᱣᱟ ᱵᱟᱵᱚᱫ ᱫᱚ ᱱᱚᱣᱟ ᱠᱟᱱᱟ, ᱞᱚᱴᱟ ᱫᱟᱜ ᱫᱚ ᱟᱵᱚ ᱫᱚ ᱟᱹᱰᱤ ᱢᱟᱨᱟᱝ ᱢᱤᱫᱴᱟᱝ ᱟᱵᱚᱱᱟᱜ ᱫᱚ ᱱᱚᱣᱟ ᱫᱚ ᱫᱷᱚᱨᱚᱢ ᱥᱮᱞᱮᱫ ᱨᱮᱱᱟᱜ ᱠᱟᱛᱷᱟ ᱠᱟᱱ ᱛᱟᱵᱚᱱᱟ᱾ ᱪᱮᱫᱟᱜ ᱵᱟᱝᱢᱟ ᱞᱚᱴᱟ ᱫᱟᱜ ᱫᱚ ᱦᱩᱭᱩᱜ ᱠᱟᱱᱟ ᱱᱟᱭᱠᱮ ᱞᱚᱴᱟ ᱫᱟᱜ ᱛᱮ ᱪᱷᱟᱲᱟ ᱵᱚᱸᱜᱟ ᱵᱟᱭ ᱩᱰᱩᱠᱚᱜᱼᱟ᱾ ᱥᱤ ᱯᱩᱨᱩᱥ ᱡᱚᱠᱷᱚᱱ ᱥᱟᱨ ᱥᱟᱹᱜᱩᱱ ᱩᱰᱩᱠᱚᱜᱼᱟ, ᱩᱱ ᱦᱩᱭᱩᱜ ᱠᱟᱱᱟ ᱚᱲᱟᱜ ᱨᱮᱱᱟᱜ ᱢᱤᱫᱴᱟᱝ ᱵᱚᱸᱜᱟ ᱚᱲᱟᱜ ᱵᱷᱤᱛᱤᱨ ᱨᱮ ᱦᱩᱭᱩᱜ ᱠᱟᱱᱟ ᱞᱚᱴᱟ ᱫᱟᱜ ᱠᱤᱱ ᱫᱚᱦᱚᱭᱟ, ᱚᱱᱟ ᱞᱚᱴᱟ ᱫᱟᱜ ᱠᱚ ᱥᱟᱨ ᱥᱟᱹᱜᱩᱱᱟ᱾ ᱦᱩᱭᱩᱜ ᱠᱟᱱᱟ ᱯᱮᱲᱟ ᱵᱚᱱ ᱟᱛᱟᱝ ᱠᱚᱣᱟ᱾ ᱟᱫᱚ ᱞᱚᱴᱟ ᱫᱚ ᱟᱵᱚᱣᱟᱜ ᱥᱟᱶᱛᱟ ᱨᱮᱫᱚ ᱢᱤᱫᱴᱟᱝ ᱱᱩᱱ ᱢᱟᱨᱟᱝ ᱢᱤᱫᱴᱟᱝ ᱢᱟᱹᱦᱤᱢᱟᱱ ᱡᱤᱱᱤᱥ ᱠᱟᱱ ᱛᱟᱵᱚᱱᱟ᱾ ᱟᱨ ᱞᱚᱴᱟ ᱫᱟᱜ ᱫᱚ ᱦᱩᱭᱩᱜ ᱠᱟᱱᱟ ᱟᱵᱚ ᱫᱚ ᱢᱟᱱᱮ ᱛᱷᱟᱱ ᱵᱟᱛᱷᱟᱱ ᱨᱮᱦᱚᱸ, ᱚᱲᱟᱜ ᱠᱚᱨᱮ ᱦᱚᱸ ᱛᱩᱞᱥᱤᱫᱟᱱ ᱛᱟᱦᱮᱱ, ᱚᱱᱟ ᱠᱚᱨᱮ ᱦᱚᱸ ᱠᱚ ᱡᱟᱦᱟᱱᱟᱜ ᱠᱷᱩᱵ ᱞᱟᱭᱼᱞᱟᱹᱠᱛᱤ ᱫᱚ ᱦᱩᱭᱩᱜ ᱠᱟᱱᱟ, ᱵᱤᱯᱚᱫ ᱟᱯᱚᱫ ᱨᱮᱦᱚᱸ ᱠᱚ ᱫᱚᱦᱚ ᱠᱟᱛᱮ ᱠᱚ ᱱᱮᱦᱚᱨᱚᱜ ᱜᱮᱭᱟ᱾ ᱟᱫᱚ ᱱᱚᱣᱟ ᱞᱮᱠᱟᱛᱮ ᱞᱚᱴᱟ ᱨᱮᱱᱟᱜ ᱢᱤᱫᱴᱟᱝ ᱡᱟᱦᱟᱸ ᱨᱤᱯᱤᱞᱤ ᱠᱟᱱᱟ, ᱚᱱᱟ ᱫᱚ ᱢᱤᱫᱴᱟᱝ ᱥᱟᱹᱜᱩᱱ ᱠᱟᱱ ᱜᱮᱭᱟ᱾ ᱟᱨ ᱡᱟᱦᱟᱸ ᱥᱟᱹᱜᱩᱱ ᱥᱩᱯᱟᱹᱲᱤ ᱡᱟᱦᱮᱨ ᱨᱮ ᱦᱮᱡ ᱠᱟᱱ ᱢᱮᱱᱟᱜ ᱜᱮᱭᱟ, ᱛᱟᱦᱮᱱᱟ ᱡᱩᱜᱽ ᱜᱮ ᱡᱟᱦᱮᱨ ᱮᱨᱟ᱾ ᱟᱫᱚ ᱚᱱᱟ ᱫᱚ ᱤᱧᱟᱹᱜ ᱦᱩᱫᱤᱥ ᱛᱮ ᱱᱚᱣᱟ ᱞᱟᱹᱭ ᱜᱮᱭᱟ, ᱥᱮ ᱚᱱᱠᱟ ᱢᱚᱱᱮ ᱦᱩᱭ ᱜᱚᱫᱚᱜ ᱠᱟᱱᱟ, ᱵᱟᱝ ᱫᱚ ᱦᱩᱭ ᱫᱟᱲᱮᱭᱟᱜ ᱜᱮᱭᱟ ᱚᱱᱟᱜᱮ, ᱡᱮ ᱚᱱᱠᱟᱱᱟᱜ ᱜᱮ ᱞᱚᱴᱟ ᱨᱮ ᱫᱟᱜ ᱡᱟᱦᱟᱸ ᱵᱚᱱ ᱫᱚᱦᱚᱭᱮᱫᱟ, ᱚᱱᱟ ᱫᱚ ᱵᱚᱸᱜᱟ ᱥᱮᱞᱮᱫ ᱛᱮ ᱢᱤᱫᱴᱟᱝ ᱡᱚᱯᱲᱟᱣ ᱨᱮᱱᱟᱜ ᱟᱹᱰᱤ ᱢᱟᱨᱟᱝ ᱟᱵᱚᱱᱟᱜ ᱥᱟᱢᱟᱡᱤᱠ ᱠᱤᱨᱤᱭᱟᱹ ᱠᱟᱱ ᱛᱟᱵᱚᱱᱟ, ᱫᱟᱲᱮ ᱠᱟᱱᱟ᱾ ᱟᱨ ᱡᱟᱦᱟᱸ ᱯᱨᱚᱫᱷᱟᱱ ᱵᱚ ᱞᱟᱹᱭ ᱠᱮᱫ ᱛᱟᱵᱚᱱᱟ, ᱚᱱᱟ ᱫᱚ ᱟᱹᱰᱤ ᱫᱟᱢᱟᱱ ᱠᱟᱛᱷᱟ ᱠᱟᱱᱟ, ᱡᱮ ᱵᱤᱪᱟᱹᱨ ᱟᱪᱟᱨ ᱞᱟᱦᱟᱨᱮ ᱚᱱᱟ ᱵᱟᱨᱭᱟ ᱫᱚᱠᱚ ᱞᱟᱹᱭᱟ, ᱵᱟᱵᱟ, ᱫᱟᱜ ᱫᱚ ᱫᱟᱜ ᱜᱮ ᱟᱨ ᱛᱚᱣᱟ ᱫᱚ ᱛᱚᱣᱟ ᱜᱮ᱾ ᱦᱮᱸ, ᱟᱨ ᱢᱚᱬᱮ ᱦᱚᱲ ᱫᱚ ᱵᱟᱵᱟ ᱦᱩᱭᱩᱜ ᱠᱟᱱᱟ ᱠᱟᱛᱷᱟ, ᱟᱞᱮ ᱫᱚ ᱞᱚᱴᱟ ᱫᱟᱜ ᱞᱮ ᱫᱩᱲᱩᱵ ᱠᱟᱱᱟ, ᱥᱮᱸᱜᱮᱞ ᱟᱛᱮ ᱫᱚ ᱵᱟᱞᱮ ᱫᱩᱲᱩᱵ ᱟᱠᱟᱱᱟ᱾ ᱮᱱᱠᱷᱟᱱ ᱥᱮᱸᱜᱮᱞ ᱟᱛᱮ ᱫᱚ ᱵᱟᱞᱮ ᱫᱩᱲᱩᱵ ᱠᱟᱱᱟ᱾ ᱦᱮᱸ᱾ ᱱᱤᱭᱟᱹ ᱨᱮᱱᱟᱜ ᱢᱚᱛᱞᱚᱵ ᱫᱚ ᱱᱚᱣᱟ ᱠᱟᱱᱟ ᱯᱟᱞᱮᱱ, ᱦᱮᱸ, ᱡᱮ ᱱᱤᱭᱟᱹ ᱵᱤᱪᱟᱹᱨ ᱟᱪᱟᱨ ᱛᱟᱞᱟᱛᱮ, ᱦᱮᱸ, ᱥᱩᱞᱩᱠᱟᱜ ᱜᱮ, ᱥᱩᱞᱩᱠᱟᱜ ᱜᱮ, ᱱᱟᱭᱟᱜ ᱜᱮ, ᱱᱟᱯᱟᱭᱟᱜ ᱜᱮᱵᱚᱱ, ᱦᱮᱸ, ᱥᱚᱜ ᱥᱮᱴᱮᱡ ᱩᱰᱩᱝᱚᱜᱼᱟ᱾ ᱦᱮᱸ, ᱦᱮᱸ᱾ ᱟᱨ ᱥᱮᱸᱜᱮᱞ ᱫᱚ ᱵᱟᱵᱚᱱ ᱥᱤᱞᱠᱟᱹᱣᱟ᱾ ᱵᱟᱵᱚᱱ ᱥᱤᱞᱠᱟᱹᱣᱟ, ᱦᱮᱸ᱾ ᱟᱫᱚ ᱱᱚᱜᱼᱚᱭ ᱡᱮ ᱚᱱᱟ ᱟᱵᱚ ᱢᱤᱫᱴᱟᱝ ᱡᱮ ᱵᱤᱪᱟᱹᱨ ᱨᱮᱱᱟᱜ ᱡᱮ ᱡᱟᱦᱟᱸ ᱢᱚᱴᱚ ᱠᱟᱱ ᱛᱟᱵᱚᱱᱟ, ᱟᱵᱚ ᱠᱷᱮᱨᱣᱟᱞ ᱠᱚᱣᱟᱜ, ᱚᱱᱟ ᱫᱚ ᱟᱹᱰᱤ ᱡᱩᱫᱟᱹ ᱜᱮᱭᱟ ᱟᱨ ᱟᱹᱰᱤ ᱢᱟᱨᱟᱝ ᱠᱟᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱛᱳ ᱛᱟᱹᱨᱤ ᱵᱤᱪᱟᱹᱨ ᱨᱮ ᱟᱛᱳ ᱨᱮᱱ ᱢᱟᱹᱡᱷᱤ ᱢᱟᱯᱟᱡᱷᱤ ᱢᱚᱬᱮ ᱦᱚᱲ ᱟᱛᱮ ᱡᱟᱦᱟᱸ ᱵᱟᱝ ᱜᱟᱱ ᱞᱮᱱᱠᱷᱟᱱ, ᱦᱮᱸ, ᱟᱫᱚ ᱵᱟᱝ ᱜᱟᱱ ᱞᱮᱱᱠᱷᱟᱱ, ᱦᱮᱸ, ᱟᱫᱚ ᱩᱱ ᱫᱚ ᱯᱩᱲᱥᱤ ᱢᱟᱹᱡᱷᱤ ᱥᱮ ᱚᱱᱟ ᱯᱩᱲᱥᱤ ᱢᱟᱹᱡᱷᱤ ᱫᱚᱨᱵᱟᱨ ᱩᱱ ᱫᱚᱠᱚ ᱢᱮᱱ ᱮᱫᱟ ᱠᱚ ᱟᱨᱠᱤ᱾ ᱟᱪᱪᱷᱟ᱾ ᱢᱮᱱᱫᱚ ᱚᱱᱟ ᱥᱩᱨ ᱥᱩᱯᱩᱨ ᱨᱮ ᱡᱟᱦᱟᱸ ᱛᱤᱱᱟᱹᱜ ᱟᱛᱮᱫ ᱜᱮ ᱚᱱᱟ 12 ᱜᱚᱴᱟᱝ ᱵᱟᱠᱷᱟᱱ ᱚᱠᱟ ᱞᱮᱠᱟ ᱚᱠᱟ ᱫᱷᱟᱨᱮ ᱠᱚ ᱤᱭᱟᱹ ᱠᱟᱫᱟ, ᱚᱱᱠᱟ ᱞᱮᱠᱟ ᱩᱱᱠᱩ ᱡᱟᱦᱟᱸ ᱛᱤᱱᱟᱹᱜ ᱜᱮ ᱯᱩᱲᱥᱤ ᱢᱟᱹᱡᱷᱤ ᱢᱮᱱᱟᱜ ᱠᱚᱣᱟ, ᱩᱱᱠᱩ ᱜᱮ ᱟᱫᱚ ᱡᱷᱚᱛᱚ ᱜᱮᱠᱚ ᱫᱳ ᱫᱮᱞᱟᱫ ᱠᱚᱣᱟ᱾ ᱱᱤᱭᱟᱹ ᱯᱩᱲᱥᱤ ᱨᱮᱱᱟᱜ ᱫᱩᱯᱲᱩᱵ ᱫᱚ ᱱᱚᱰᱮ ᱚᱠᱚᱭ ᱦᱚᱦᱚᱭᱟ? ᱟᱫᱚ ᱱᱚᱣᱟ ᱨᱮᱫᱚ ᱱᱩᱠᱩ ᱯᱩᱲᱥᱤ ᱢᱟᱹᱡᱷᱤ ᱨᱮᱱ ᱡᱟᱦᱟᱸᱭ ᱢᱤᱫᱴᱟᱝ ᱦᱮᱰ ᱠᱚ, ᱩᱱᱠᱩ ᱢᱟᱹᱡᱷᱤ ᱠᱚ ᱵᱷᱤᱛᱨᱤ ᱨᱮᱜᱮ ᱚᱱᱠᱟᱱ ᱞᱟᱹᱴᱩ ᱧᱚᱜ ᱤᱡ ᱡᱟᱦᱟᱸᱭ ᱵᱮᱥᱮ ᱵᱩᱡᱷᱟᱹᱣᱟᱱ ᱩᱱᱤᱜᱮ ᱦᱮᱰ ᱫᱚᱦᱚ ᱠᱟᱛᱮ, ᱢᱮᱱᱫᱚ ᱱᱩᱠᱤᱱ ᱤᱭᱟᱹ ᱢᱟᱹᱡᱷᱤ ᱪᱮᱫ ᱞᱮᱠᱟ, ᱚᱱᱠᱟᱜᱮ ᱩᱱᱤ ᱯᱩᱲᱥᱤ ᱢᱟᱹᱡᱷᱤ ᱠᱚᱨᱮᱱ ᱦᱚᱸ ᱚᱱᱠᱟᱜᱮ ᱢᱤᱫᱴᱟᱝ, ᱵᱟᱠᱷᱟᱱ ᱩᱱᱤ ᱫᱚ ᱪᱮᱫ ᱵᱚᱱ ᱞᱟᱹᱭᱟ, ᱦᱩᱰᱤᱧ ᱥᱟᱺᱦᱤᱡ ᱩᱱᱤ ᱯᱟᱨᱜᱟᱱᱟ ᱦᱚᱸᱵᱚᱱ ᱢᱮᱱ ᱫᱟᱲᱮᱭᱟᱭᱟ᱾ ᱩᱱᱤ ᱫᱚᱦᱚ ᱠᱟᱛᱮ ᱚᱱᱟ ᱜᱟᱞᱢᱟᱨᱟᱣ ᱫᱚᱠᱚ ᱫᱚᱦᱚᱭᱟ᱾ ᱫᱚᱦᱚ ᱟᱠᱟᱫᱟ᱾ ᱦᱳᱭ, ᱟᱫᱚ ᱠᱚ ᱦᱚᱦᱚ ᱠᱮᱫ ᱠᱷᱟᱱ ᱩᱱᱠᱩ, ᱛᱟᱦᱞᱮ ᱥᱟᱱᱟᱢ ᱢᱟᱹᱡᱷᱤ ᱜᱮ ᱟᱫᱚ ᱠᱚ ᱦᱮᱡ ᱡᱟᱣᱨᱟᱭᱮᱱᱟ᱾ ᱦᱮᱡ ᱡᱟᱣᱨᱟ ᱠᱟᱛᱮ ᱟᱠᱚ ᱛᱟᱞᱟᱨᱮ ᱢᱤᱫᱴᱟᱝ ᱡᱟᱦᱟᱸᱭ ᱠᱟᱹᱡ ᱮ ᱚᱱᱠᱟᱱ ᱵᱩᱡᱷᱟᱹᱣᱟᱱᱤᱡ, ᱩᱱᱤ ᱠᱚ ᱤᱭᱟᱹ ᱠᱚ ᱫᱚᱦᱚ ᱠᱮᱫᱮᱭᱟ᱾ ᱩᱱᱫᱚ ᱠᱷᱟᱹᱞᱤ ᱢᱤᱫ ᱦᱚᱲ ᱛᱮᱫᱚ ᱵᱟᱝᱟ, ᱩᱱᱠᱩ ᱢᱚᱬᱮ ᱜᱚᱴᱟᱝ ᱢᱟᱹᱡᱷᱤ ᱩᱱᱤ ᱥᱟᱶᱛᱮ ᱟᱨᱚ ᱠᱚ ᱛᱟᱦᱮᱱᱟᱠᱚ᱾ ᱢᱚᱬᱮ ᱜᱚᱴᱟᱝ ᱢᱟᱹᱡᱷᱤ ᱩᱱᱠᱩ ᱢᱤᱫ ᱠᱟᱛᱮ ᱟᱫᱚ ᱵᱤᱪᱟᱹᱨ ᱠᱚ ᱪᱟᱞᱟᱣᱟᱠᱚ ᱟᱨᱠᱤ᱾ ᱟᱫᱚ ᱱᱚᱣᱟ ᱯᱩᱲᱥᱤ ᱵᱤᱪᱟᱹᱨ ᱨᱮᱫᱚ ᱥᱚᱵᱷᱟ ᱢᱩᱠᱷᱤᱭᱟᱹ ᱞᱮᱠᱟᱛᱮ ᱟᱨ ᱵᱟᱠᱷᱟᱱ ᱢᱩᱲ ᱢᱮᱱᱛᱮ ᱡᱟᱦᱟᱱᱟᱜ ᱢᱤᱫᱴᱮᱱ ᱛᱟᱦᱮᱱᱟᱭ? ᱦᱮᱸ, ᱩᱱᱤ ᱯᱟᱨᱜᱟᱱᱟ ᱞᱮᱠᱟᱱᱤᱡ ᱩᱱᱤ ᱠᱚ ᱫᱚᱦᱚ ᱫᱟᱲᱮᱭᱟᱭᱟ᱾ ᱟᱪᱪᱷᱟ᱾ ᱦᱮᱸ, ᱩᱱᱤᱭᱟᱜ ᱥᱟᱹᱠᱷᱤᱭᱟᱹᱛ ᱛᱮᱜᱮ ᱚᱱᱟ ᱤᱭᱟᱹ ᱫᱚᱠᱚ ᱦᱚᱦᱚ ᱟᱠᱟᱫᱟ᱾ ᱱᱚᱰᱮ ᱱᱟᱥᱮᱱᱟᱜ ᱢᱤᱫᱴᱮᱱ ᱵᱟᱰᱟᱭ ᱥᱟᱱᱟᱧ ᱠᱟᱱᱟ, ᱢᱟᱱᱚᱛᱟᱱ ᱥᱚᱨᱮᱱ ᱜᱚᱢᱠᱮ, ᱯᱩᱨᱱᱚ ᱪᱚᱱᱫᱨᱚ ᱥᱚᱨᱮᱱ ᱜᱚᱢᱠᱮ, ᱟᱵᱚᱣᱟᱜ ᱵᱤᱪᱟᱹᱨ ᱠᱚᱨᱮ ᱠᱩᱲᱤ ᱦᱚᱯᱚᱱ ᱠᱚᱣᱟᱜ ᱥᱮᱞᱮᱫ ᱵᱟᱵᱚᱫ ᱛᱮ ᱪᱮᱫ ᱠᱟᱛᱷᱟ ᱨᱚᱲ ᱟᱠᱟᱱᱟ? ᱟᱫᱚ ᱵᱤᱪᱟᱹᱨ ᱟᱪᱟᱨ ᱦᱩᱭ ᱫᱚ ᱠᱩᱲᱤ ᱦᱚᱯᱚᱱ ᱫᱚ ᱟᱵᱚ ᱫᱚ ᱮᱢᱱᱤ ᱟᱱᱟᱴ ᱠᱚᱨᱮ ᱫᱚᱵᱚᱱ ᱦᱚᱦᱚ ᱟᱠᱚ ᱜᱮᱭᱟ, ᱞᱟᱹᱠᱛᱤ ᱨᱮᱫᱚ ᱟᱠᱷᱲᱟ ᱫᱷᱟᱹᱵᱤᱡ ᱫᱚ ᱦᱩᱭᱩᱜ ᱠᱟᱱᱟ ᱞᱟᱹᱠᱛᱤ ᱠᱷᱟᱱ ᱫᱚ, ᱟᱨ ᱵᱟᱝᱠᱷᱟᱱ ᱫᱚ ᱱᱩᱠᱩ ᱫᱚ ᱠᱤᱱᱛᱩ ᱵᱤᱪᱟᱹᱨ ᱥᱮᱞᱮᱫ ᱫᱚ ᱦᱩᱭᱩᱜ ᱠᱟᱱᱟ ᱠᱩᱲᱤ ᱦᱚᱯᱚᱱ ᱫᱚ ᱱᱚᱣᱟ ᱤᱭᱟᱹ ᱞᱮᱠᱟ ᱛᱮᱫᱚ ᱡᱮ ᱵᱤᱪᱟᱹᱨ ᱨᱮᱱ ᱵᱤᱪᱟᱹᱨᱚᱠ ᱞᱮᱠᱟᱛᱮ ᱱᱚᱝᱠᱟ ᱫᱚ ᱵᱟᱝ ᱵᱟᱲᱟᱭ ᱟᱠᱟᱱᱟ ᱥᱮ ᱱᱚᱣᱟ ᱫᱚ ᱵᱟᱹᱱᱩᱜ ᱞᱮᱠᱟ ᱜᱮ ᱛᱟᱵᱚᱱ᱾ ᱵᱤᱪᱟᱹᱨᱤᱭᱟᱹ ᱞᱮᱠᱟ ᱛᱮᱫᱚ ᱵᱟᱹᱱᱩᱜ ᱟᱠᱟᱫᱟ ᱞᱟᱹᱭ ᱫᱟᱢ, ᱢᱮᱱᱠᱷᱟᱱ ᱡᱟᱦᱟᱸᱭ ᱫᱩᱠ ᱟᱠᱟᱱ ᱫᱚ, ᱡᱟᱦᱟᱸᱭ ᱦᱟᱨᱠᱮᱛ ᱟᱠᱟᱱ ᱫᱚ, ᱦᱮᱸ, ᱩᱱᱤ ᱫᱚ, ᱦᱮᱸ, ᱩᱱᱤ ᱫᱚ ᱩᱱᱤ ᱡᱩᱫᱤ ᱛᱤᱨᱞᱟᱹ ᱦᱚᱯᱚᱱᱮ ᱦᱩᱭᱩᱜᱼᱟ, ᱦᱳᱭ, ᱮᱱᱠᱷᱟᱱ ᱫᱚ ᱩᱱᱤ ᱫᱚ ᱥᱮᱞᱮᱫ ᱫᱟᱲᱮᱭᱟᱜᱼᱟ᱾ ᱥᱮᱞᱮᱫ, ᱩᱱᱤ ᱦᱤᱡᱩᱜᱼᱟ᱾ ᱮᱵᱚᱝ ᱚᱱᱟ ᱵᱤᱪᱟᱹᱨ, ᱟᱨ ᱱᱚᱣᱟ ᱦᱚᱸ, ᱱᱚᱣᱟ ᱫᱚ ᱱᱤᱥᱪᱚᱭ ᱢᱮᱱᱟᱜᱼᱟ, ᱡᱟᱦᱟᱸ ᱯᱨᱚᱛᱷᱚᱢ ᱫᱚ ᱠᱟᱛᱷᱟ ᱨᱟᱠᱟᱵ ᱠᱟᱫᱟ, ᱡᱚᱠᱷᱚᱱ ᱦᱩᱭᱩᱜ ᱠᱟᱱᱟ ᱚᱱᱠᱟᱱ ᱚᱵᱚᱥᱛᱷᱟ ᱨᱮ ᱪᱟᱞᱟᱣ ᱟᱠᱟᱱ ᱜᱮᱭᱟ, ᱮ ᱠᱟᱱᱟ ᱥᱮ ᱯᱩᱨᱩᱥᱟᱜ, ᱡᱮ ᱢᱟᱹᱡᱷᱤ ᱵᱟᱭ ᱫᱟᱲᱮᱭᱟᱜ ᱠᱟᱱᱟ ᱥᱮ ᱱᱤᱛᱚᱜ ᱫᱚ ᱯᱩᱲᱥᱤ ᱵᱤᱪᱟᱹᱨ ᱦᱩᱭᱩᱜ ᱠᱟᱱᱟ ᱥᱮ ᱚᱱᱟ ᱠᱚ ᱢᱟᱨᱟᱝ ᱦᱩᱭᱩᱜ ᱠᱟᱱᱟ, ᱚᱱᱟ ᱫᱚ ᱵᱟᱱᱟᱨ ᱯᱟᱦᱴᱟ ᱨᱮᱱ ᱜᱮ ᱟᱭᱳ ᱵᱟᱵᱟ ᱠᱚ ᱦᱤᱡᱩᱜᱼᱟ᱾ ᱮᱵᱚᱝ ᱟᱭᱳ ᱵᱟᱵᱟ ᱥᱩᱢᱩᱝ ᱫᱚ ᱵᱟᱝᱟ, ᱩᱱᱠᱩ ᱨᱮᱱ ᱡᱟᱦᱟᱸ ᱦᱩᱭᱩᱜ ᱠᱟᱱᱟ ᱩᱱᱠᱩ ᱵᱟᱞᱟᱥᱟᱠᱟ ᱥᱚᱢᱯᱚᱨᱠᱚ ᱯᱮᱲᱟ ᱩᱱᱠᱩ ᱦᱚᱸᱠᱚ ᱛᱟᱦᱮᱱᱟ᱾ ᱟᱪᱪᱷᱟ, ᱯᱩᱲᱥᱤ ᱵᱤᱪᱟᱹᱨ ᱨᱮᱱᱟᱜ ᱠᱟᱛᱷᱟᱢ ᱞᱟᱹᱭᱮᱫ ᱛᱟᱦᱮᱱᱟ᱾ ᱯᱩᱲᱥᱤ ᱵᱤᱪᱟᱹᱨ ᱨᱮ ᱡᱟᱦᱟᱸᱭ ᱢᱤᱫ ᱯᱟᱦᱴᱟ ᱨᱮᱱ ᱦᱚᱲ ᱡᱩᱫᱤ ᱵᱟᱭ ᱠᱩᱥᱤ ᱞᱮᱱᱟ, ᱩᱱᱤ ᱫᱚ ᱤᱱᱟᱹ ᱪᱮᱛᱟᱱ ᱛᱷᱚᱠ ᱨᱮᱱᱟᱜ ᱵᱤᱪᱟᱹᱨ ᱨᱮ ᱪᱟᱞᱟᱣ ᱫᱟᱲᱮᱭᱟᱜᱼᱟ᱾ ᱤᱱᱟᱹ ᱵᱟᱵᱚᱫ ᱛᱮ ᱞᱟᱹᱭ ᱛᱟᱵᱚᱱ᱾ ᱟᱫᱚ ᱤᱱᱟᱹ ᱛᱟᱭᱚᱢ ᱫᱚ ᱦᱩᱭᱩᱜ ᱠᱟᱱᱟ, ᱡᱚᱠᱷᱚᱱ ᱯᱩᱲᱥᱤ ᱢᱟᱹᱡᱷᱤ ᱫᱚᱨᱵᱟᱨ ᱨᱮ ᱚᱱᱟ ᱵᱟᱭ ᱠᱩᱥᱤ ᱞᱮᱱᱠᱷᱟᱱ, ᱩᱱᱤ ᱫᱚ ᱟᱨᱚ ᱪᱮᱛᱟᱱ ᱥᱮᱱᱮ ᱪᱟᱞᱟᱣ ᱫᱟᱲᱮᱭᱟᱜᱼᱟ᱾ ᱚᱱᱟ ᱫᱚ ᱯᱟᱨᱜᱟᱱᱟ ᱫᱚᱨᱵᱟᱨ, ᱚᱱᱟ ᱫᱚᱠᱚ ᱞᱟᱹᱭ ᱮᱫᱟ᱾ ᱯᱟᱨᱜᱟᱱᱟ ᱫᱚᱨᱵᱟᱨ ᱫᱚ ᱱᱚᱝᱠᱟᱱᱟᱜ, ᱯᱟᱨᱜᱟᱱᱟ ᱫᱚᱨᱵᱟᱨ ᱨᱮ ᱵᱤᱪᱟᱹᱨ ᱠᱚ ᱫᱩᱲᱩᱵ ᱨᱮᱫᱚ ᱯᱟᱨᱜᱟᱱᱟ ᱦᱟᱜ ᱛᱟᱹᱨᱤ ᱨᱮ, ᱢᱮᱱᱫᱚ ᱚᱱᱟ ᱢᱤᱫᱴᱟᱝ ᱠᱚ ᱦᱟᱹᱴᱤᱧ ᱟᱠᱟᱫ ᱛᱟᱵᱚᱱᱟ ᱛᱚ, ᱫᱮ ᱱᱤᱱ ᱢᱟᱨᱟᱝ ᱛᱮᱫᱚ ᱱᱚᱣᱟ ᱯᱟᱨᱜᱟᱱᱟ, ᱦᱮᱸ᱾ ᱟᱫᱚ ᱚᱱᱮ ᱚᱱᱟ ᱢᱩᱫᱽ ᱨᱮᱱ ᱡᱟᱦᱟᱸ ᱜᱮ ᱢᱟᱹᱡᱷᱤ ᱠᱚ ᱢᱮᱱᱟᱜ ᱠᱚᱣᱟ, ᱩᱱᱠᱩ ᱢᱟᱹᱡᱷᱤ ᱠᱚᱦᱚᱸ ᱠᱚ ᱫᱳ ᱫᱮᱞᱟ ᱟᱠᱚᱣᱟ᱾ ᱩᱱᱠᱩ ᱠᱚ ᱦᱮᱡ ᱮᱱᱟ ᱠᱚ, ᱛᱟᱨᱯᱚᱨᱮ ᱩᱱᱤ ᱡᱟᱦᱟᱸᱭ ᱯᱟᱨᱜᱟᱱᱟ, ᱩᱱᱤ ᱜᱮ ᱢᱟᱱᱮ ᱢᱩᱲᱩᱫ ᱫᱚᱦᱚ ᱠᱟᱛᱮ, ᱢᱩᱲᱩᱫ ᱵᱟᱝᱠᱷᱟᱱ ᱦᱮᱰ ᱡᱟᱦᱟᱸᱭ ᱵᱚᱱ ᱢᱮᱱ, ᱡᱟᱦᱟᱸ ᱞᱮᱠᱟ ᱜᱮᱵᱚᱱ ᱢᱮᱱ, ᱩᱱᱤ ᱫᱚᱦᱚ ᱠᱟᱛᱮ ᱩᱱᱤᱭᱟᱜ ᱛᱟᱹᱨᱤ ᱨᱮ ᱟᱨᱚ ᱢᱚᱬᱮ ᱜᱚᱴᱟᱝ ᱢᱟᱹᱡᱷᱤ ᱠᱚ ᱟᱛᱮ ᱩᱱᱠᱩ ᱟᱨᱚ ᱚᱱᱟ ᱫᱩᱲᱩᱵ ᱠᱚ, ᱩᱱᱠᱩ ᱠᱚ ᱵᱤᱪᱟᱹᱨ ᱜᱚᱴᱟᱭ ᱛᱟᱵᱚᱱᱟ᱾ ᱚᱱᱟ ᱞᱚᱴᱟ ᱫᱟᱜ ᱫᱚ, ᱚᱱᱟ ᱫᱚ ᱚᱱᱠᱟ ᱜᱮᱠᱚ ᱫᱚᱲᱚᱢᱟ᱾ ᱚᱸᱰᱮ ᱦᱚᱸ ᱚᱱᱟ ᱵᱤᱪᱟᱹᱨ ᱨᱮ ᱡᱩᱫᱤ ᱵᱟᱝ ᱠᱚ ᱠᱩᱥᱤ ᱥᱟᱹᱛ ᱞᱮᱱᱠᱷᱟᱱ, ᱩᱱ ᱫᱚ ᱟᱫᱚ ᱫᱮᱥ ᱯᱟᱨᱜᱟᱱᱟ᱾ ᱤᱱᱟᱹ ᱵᱤᱪᱟᱹᱨ ᱨᱮ ᱵᱟᱠᱚ ᱠᱩᱥᱤ ᱞᱮᱱᱠᱷᱟᱱ ᱫᱮᱥ ᱯᱟᱨᱜᱟᱱᱟ᱾ ᱦᱮᱸ, ᱫᱮᱥ ᱯᱟᱨᱜᱟᱱᱟ᱾ ᱮᱱᱠᱷᱟᱱ ᱟᱵᱚᱨᱮᱱ ᱠᱤ ᱥᱮᱫᱟᱭ ᱠᱷᱚᱱ ᱱᱚᱝᱠᱟ ᱫᱮᱥ ᱯᱟᱨᱜᱟᱱᱟ ᱞᱮᱠᱟᱛᱮ ᱴᱷᱟᱲᱚ ᱜᱚᱴᱟ ᱦᱚᱲ ᱠᱚ ᱛᱟᱦᱮᱸ ᱠᱟᱱᱟ ᱱᱤᱨᱤᱠ ᱥᱟᱺᱦᱤᱡ? ᱟᱫᱚ ᱚᱱᱟ ᱫᱚ ᱚᱱᱠᱟᱱ ᱠᱚᱜᱮ ᱠᱚ ᱵᱟᱪᱷᱟᱣ ᱟᱠᱟᱫ ᱠᱚᱣᱟ ᱠᱚ, ᱡᱮ ᱱᱩᱭ ᱫᱚ ᱚᱱᱟ ᱤᱭᱟᱹ ᱨᱮᱱ, ᱩᱱᱤ ᱫᱚ ᱢᱤᱫᱴᱟᱝ ᱡᱩᱜᱤᱢᱟᱱ ᱚᱱᱟ ᱫᱮᱥ ᱯᱟᱨᱜᱟᱱᱟ ᱪᱟᱞᱟᱣ ᱞᱮᱠᱟᱱᱤᱡ ᱦᱚᱲ ᱠᱟᱱ ᱛᱟᱵᱚᱱᱟᱭ, ᱚᱱᱠᱟ ᱞᱮᱠᱟᱛᱮ ᱩᱱᱠᱩ ᱫᱚᱠᱚ ᱵᱟᱪᱷᱟᱣ ᱟᱹᱜᱩ ᱟᱠᱟᱫ ᱠᱚᱣᱟ᱾ ᱢᱮᱱ ᱫᱚ ᱦᱚᱸᱜᱼᱚᱭ ᱡᱮ ᱱᱚᱣᱟ ᱥᱤᱥᱴᱮᱢ ᱨᱮ ᱡᱮᱢᱚᱱ ᱤᱧᱟᱹᱜ ᱩᱭᱦᱟᱹᱨ ᱛᱮᱫᱚ ᱱᱚᱝᱠᱟᱧ ᱢᱮᱱᱟ, ᱪᱮᱫ ᱪᱚ ᱱᱚᱣᱟ ᱫᱚ ᱚᱱᱮ ᱡᱮ ᱢᱟᱹᱡᱷᱤ ᱠᱚᱠᱚ ᱨᱟᱠᱟᱵ ᱦᱮᱡ ᱟᱠᱟᱱ ᱛᱟᱵᱚ ᱫᱚ ᱟᱛᱳ ᱴᱚᱞᱟ ᱠᱷᱚᱱ ᱡᱟᱦᱟᱸᱭ ᱢᱟᱹᱡᱷᱤ ᱠᱚ, ᱩᱱᱠᱩ ᱠᱚᱜᱮ ᱵᱟᱹᱭ ᱵᱟᱹᱭ ᱛᱮᱠᱚ ᱚᱱᱟ ᱡᱟᱭᱜᱟ ᱨᱮᱫᱚ ᱠᱚ ᱨᱟᱠᱟᱵ ᱦᱤᱡᱩᱜ ᱠᱟᱱ ᱛᱟᱵᱚᱱᱟ᱾ ᱡᱟᱦᱟᱸᱭ ᱵᱷᱟᱜᱮᱭ ᱵᱤᱪᱟᱹᱨ ᱟᱹᱜᱩ ᱠᱮᱫᱟᱭ, ᱦᱚᱲ ᱠᱚ ᱠᱩᱥᱤᱭᱟᱭ ᱠᱟᱱᱟ ᱠᱚ, ᱩᱱᱤᱭᱟᱜ ᱵᱤᱪᱟᱹᱨ ᱛᱮ ᱢᱟᱱᱮ ᱦᱚᱲ ᱵᱷᱟᱜᱮ ᱠᱚ ᱵᱩᱡᱷᱟᱹᱣ ᱮᱫᱟ ᱠᱚ, ᱱᱚᱝᱠᱟ ᱠᱟᱛᱮᱫ ᱜᱮ ᱩᱱᱤ ᱫᱚᱠᱚ ᱨᱟᱠᱟᱵ ᱟᱹᱜᱩ ᱟᱠᱟᱫᱮ ᱛᱮ ᱩᱱᱤ ᱫᱮᱥ ᱯᱟᱨᱜᱟᱱᱟ ᱨᱮ ᱦᱮᱡ ᱟᱠᱟᱱᱟᱭ, ᱡᱟᱦᱟᱸᱭ ᱚᱱᱠᱟᱱᱟᱜ ᱵᱩᱫ ᱟᱹᱠᱤᱞ ᱠᱚ ᱢᱮᱱᱟᱜ ᱛᱟᱠᱚ ᱚᱱᱠᱟᱱ ᱠᱚ ᱟᱨᱠᱤ᱾ ᱟᱪᱪᱷᱟ᱾ ᱟᱫᱚ ᱤᱧ ᱱᱚᱣᱟᱧ ᱢᱮᱱ ᱛᱟᱵᱚᱱᱟ ᱡᱮ ᱟᱵᱚ ᱥᱟᱱᱛᱟᱲ ᱯᱟᱨᱜᱟᱱᱟ, ᱟᱵᱚ ᱡᱟᱦᱟᱸ ᱦᱩᱞ ᱛᱟᱭᱱᱚᱢ ᱦᱩᱭᱱᱟ, ᱥᱟᱱᱛᱟᱲ ᱯᱟᱨᱜᱟᱱᱟ ᱫᱚ ᱦᱩᱭᱩᱜ ᱠᱟᱱᱟ ᱦᱩᱞ ᱛᱟᱭᱱᱚᱢ ᱠᱚ ᱧᱩᱛᱩᱢ ᱟᱫᱟ, ᱥᱟᱱᱛᱟᱲ ᱯᱟᱨᱜᱟᱱᱟ ᱫᱚ ᱵᱟᱝ ᱛᱟᱦᱮᱸ ᱠᱟᱱᱟ᱾ ᱠᱤᱱᱛᱩ ᱥᱟᱱᱛᱟᱲ ᱯᱟᱨᱜᱟᱱᱟ ᱥᱤᱥᱴᱮᱢ ᱫᱚ ᱦᱩᱭᱩᱜ ᱠᱟᱱᱟ ᱟᱵᱚᱣᱟᱜ ᱚᱱᱟ ᱞᱟᱦᱟ ᱠᱷᱚᱱ ᱜᱮ ᱛᱟᱦᱮᱸ ᱠᱟᱱ ᱛᱟᱵᱚᱱᱟ᱾ ᱱᱤᱛ ᱦᱚᱸ ᱦᱩᱭᱩᱜ ᱠᱟᱱᱟ ᱟᱵᱚ ᱯᱩᱛᱷᱤ ᱠᱚᱵᱚᱱ ᱪᱟᱨᱪᱟ ᱠᱟᱛᱮ ᱵᱚᱱ ᱧᱮᱞᱟ, ᱟᱨ ᱯᱩᱛᱷᱤ ᱵᱟᱝ ᱨᱮᱦᱚᱸ ᱥᱟᱱᱛᱟᱲ ᱯᱟᱨᱜᱟᱱᱟ ᱪᱟᱨᱪᱟ ᱠᱟᱛᱮ ᱵᱚᱱ ᱧᱮᱞᱟ ᱡᱮ ᱚᱸᱰᱮ ᱱᱩᱱᱟᱹᱜ ᱪᱮᱛᱟᱱ ᱛᱷᱚᱠ ᱨᱮᱱ ᱯᱟᱨᱜᱟᱱᱟ ᱠᱚ ᱛᱟᱦᱮᱸ ᱠᱟᱱᱟ, ᱡᱮᱢᱚᱱ ᱥᱟᱢ ᱯᱟᱨᱜᱟᱱᱟ, ᱡᱟᱦᱟᱸᱭ ᱥᱟᱢ ᱯᱟᱨᱜᱟᱱᱟ ᱫᱚᱭ ᱥᱚᱦᱤᱫ ᱟᱠᱟᱱ ᱛᱟᱵᱚᱱᱟ ᱞᱟᱹᱲᱦᱟᱹᱭ ᱨᱮ, ᱮᱵᱚᱝ ᱚᱱᱟ ᱦᱩᱭᱩᱜ ᱠᱟᱱᱟ ᱯᱟᱰᱮᱨ ᱠᱚᱨᱟ ᱥᱟᱢ ᱯᱟᱨᱜᱟᱱᱟ ᱫᱚ ᱩᱱᱟᱹᱜ ᱴᱚᱯ ᱯᱟᱨᱜᱟᱱᱟ ᱛᱟᱦᱮᱸ ᱠᱟᱱᱟ, ᱡᱟᱦᱟᱸ ᱟᱹᱰᱤ ᱡᱚᱴᱤᱞ ᱠᱮᱥ ᱵᱟᱸᱠᱩᱲᱟ ᱩᱱᱤ ᱠᱚ ᱤᱫᱤᱭᱮ ᱠᱟᱱ ᱛᱟᱦᱮᱸᱫ᱾ ᱮᱵᱚᱝ ᱚᱱᱟ ᱥᱮᱫᱟᱭ ᱧᱩᱛᱩᱢ ᱦᱚᱸ ᱛᱟᱦᱮᱸ ᱠᱟᱱᱟ ᱟᱵᱚᱣᱟᱜ ᱫᱚ ᱯᱟᱨᱜᱟᱱᱟ ᱯᱤᱸᱰᱟᱹ᱾ ᱯᱟᱨᱜᱟᱱᱟ ᱯᱤᱸᱰᱟᱹ ᱫᱚ ᱩᱥᱩᱞ ᱛᱷᱚᱠ ᱨᱮᱱᱟᱜ ᱵᱤᱪᱟᱹᱨ ᱠᱟᱱᱛᱮ ᱯᱟᱨᱜᱟᱱᱟ ᱯᱤᱸᱰᱟᱹ ᱠᱚ ᱞᱟᱹᱭ ᱛᱟᱦᱮᱸᱫ᱾ ᱱᱤᱛ ᱫᱚ ᱯᱟᱨᱜᱟᱱᱟ ᱯᱤᱸᱰᱟᱹ ᱨᱮᱵᱚᱱ ᱵᱤᱪᱟᱹᱨᱟ᱾ ᱠᱚᱢᱯᱞᱤᱴ ᱥᱟᱱᱛᱟᱲ ᱨᱩᱯ ᱫᱚ ᱚᱸᱰᱮ ᱛᱟᱦᱮᱸ ᱠᱟᱱ ᱜᱮᱭᱟ ᱮᱵᱚᱝ ᱫᱮᱥ ᱯᱟᱨᱜᱟᱱᱟ ᱠᱚ ᱛᱟᱦᱮᱸ ᱠᱟᱱ ᱛᱟᱵᱚᱱᱟ᱾ ᱱᱚᱣᱟ ᱫᱚ ᱦᱩᱭᱩᱜ ᱠᱟᱱᱟ ᱮᱠᱵᱟᱨᱮ ᱠᱚᱱᱯᱷᱟᱨᱢ ᱩᱛᱟᱹᱨ ᱠᱟᱱ ᱜᱮᱭᱟ, ᱫᱮᱥ ᱯᱟᱨᱜᱟᱱᱟ ᱛᱟᱦᱮᱸ ᱠᱟᱱᱟ ᱠᱚ᱾ ᱢᱩᱪᱟᱹᱫ ᱩᱛᱟᱹᱨ ᱟᱵᱚᱣᱟᱜ ᱡᱟᱦᱟᱸ ᱵᱤᱪᱟᱹᱨ ᱴᱷᱟᱶ ᱠᱟᱱᱟ, ᱡᱚᱛᱚ ᱠᱷᱚᱱᱟᱜ ᱪᱚᱴ ᱪᱩᱲ ᱨᱮ ᱡᱟᱦᱟᱸ ᱢᱮᱱᱟᱜ ᱟᱠᱟᱫ, ᱤᱱᱟᱹ ᱫᱚ ᱦᱩᱭᱩᱜ ᱠᱟᱱᱟ ᱞᱚ ᱵᱤᱨ ᱞᱚ ᱢᱚᱦᱚᱞ ᱵᱤᱪᱟᱹᱨ᱾ ᱱᱤᱭᱟᱹ ᱵᱤᱪᱟᱹᱨ ᱵᱟᱵᱚᱫ ᱛᱮ ᱱᱟᱥᱮᱱᱟᱜ ᱞᱟᱹᱭ ᱧᱚᱜ ᱛᱟᱵᱚᱱ ᱢᱮ᱾ ᱢᱤᱢᱤᱫᱴᱟᱝ ᱥᱮᱸᱫᱽᱨᱟ ᱵᱤᱨ ᱨᱮᱫᱚ ᱟᱵᱚᱨᱮᱱ ᱯᱟᱨᱜᱟᱱᱟ ᱠᱚ ᱜᱤᱨᱟᱹᱭᱟ ᱟᱨ ᱚᱱᱟ ᱞᱚᱢᱚᱦᱚᱞ ᱫᱩᱲᱩᱵ ᱛᱟᱵᱚᱱᱟ᱾ ᱡᱮᱢᱚᱱ ᱟᱡᱚᱫᱤᱭᱟᱹ ᱵᱩᱨᱩ ᱨᱮᱦᱚᱸ ᱞᱚᱢᱚᱦᱚᱞ ᱫᱩᱲᱩᱵᱼᱟ, ᱚᱸᱰᱮ ᱞᱚᱢᱚᱦᱚᱞ ᱫᱚᱠᱚ ᱫᱩᱲᱩᱵᱼᱟ ᱮᱵᱚᱝ ᱚᱸᱰᱮᱱ ᱯᱟᱨᱜᱟᱱᱟ ᱦᱚᱸ ᱢᱮᱱᱟᱜ ᱠᱚᱣᱟ᱾ ᱠᱟᱨᱚᱱ ᱩᱱᱤᱜᱮ ᱚᱱᱟ ᱫᱚ ᱚᱸᱰᱮ ᱚᱨᱜᱟᱱᱟᱭᱤᱡᱟ, ᱩᱱᱤᱜᱮ ᱪᱟᱞᱟᱣᱟᱭ ᱟᱨ ᱩᱱᱤᱜᱮ ᱠᱚᱱᱴᱨᱳᱞ ᱛᱟᱵᱚᱱᱟᱭ᱾ ᱚᱸᱰᱮᱱᱟᱜ ᱡᱟ ᱠᱤᱪᱷᱩ ᱯᱚᱨᱤᱪᱟᱞᱚᱱᱟ ᱫᱟᱭᱤᱛᱛᱚ ᱡᱮᱢᱚᱱ ᱩᱱᱤᱭᱟᱜ ᱠᱟᱱᱟ, ᱠᱤᱱᱛᱩ ᱵᱤᱪᱟᱹᱨᱟᱜ ᱫᱟᱭᱤᱛᱛᱚ ᱫᱚ ᱦᱩᱭᱩᱜ ᱠᱟᱱᱟ ᱡᱮ ᱛᱤᱱᱟᱹᱜ ᱯᱟᱨᱜᱟᱱᱟ ᱠᱚ ᱥᱮᱴᱮᱞᱚᱜ ᱠᱟᱱ ᱛᱟᱵᱚᱱᱟ, ᱡᱷᱚᱛᱚ ᱦᱚᱲᱟᱜ ᱠᱟᱱ ᱛᱟᱠᱚᱣᱟ᱾ ᱨᱟᱭ ᱫᱚ ᱠᱤᱱᱛᱩ ᱩᱱᱠᱩ ᱠᱚ ᱨᱟᱭᱟ, ᱨᱟᱭ ᱫᱚ ᱩᱱᱤᱭᱟᱜ ᱤᱭᱟᱹ ᱫᱚ ᱵᱟᱝ ᱠᱟᱱ ᱛᱟᱭᱟ, ᱠᱷᱟᱹᱞᱤ ᱩᱱᱤ ᱵᱮᱵᱚᱥᱛᱷᱟᱯᱚᱠ ᱞᱮᱠᱟᱛᱮ ᱫᱚ ᱢᱤᱫᱴᱟᱝ ᱛᱟᱦᱮᱱᱟᱭ᱾ ᱪᱩᱲᱟᱱᱛᱚ ᱢᱤᱫᱴᱟᱝ ᱨᱟᱭ ᱦᱩᱭᱩᱜᱼᱟ, ᱚᱱᱟ ᱪᱮᱛᱟᱱ ᱫᱚ ᱟᱫᱚ ᱰᱤᱥᱯᱩᱴ ᱫᱚ ᱵᱟᱝ ᱛᱟᱦᱮᱸ ᱫᱟᱲᱮᱭᱟᱜᱼᱟ᱾ ᱢᱟᱱᱚᱛᱟᱱ ᱢᱩᱨᱢᱩ ᱜᱚᱢᱠᱮ, ᱱᱤᱭᱟᱹ ᱞᱚ ᱵᱤᱨ ᱞᱚ ᱢᱚᱦᱚᱞ ᱵᱤᱪᱟᱹᱨ ᱵᱟᱵᱚᱫ ᱛᱮ᱾ ᱯᱩᱱᱱᱚ ᱫᱟᱫᱟ ᱟᱹᱰᱤ ᱩᱛᱟᱹᱨ ᱨᱮᱜᱮᱭ ᱢᱮᱱ ᱠᱮᱫᱟ᱾ ᱤᱱᱟᱹ ᱥᱟᱶᱛᱮ ᱤᱧ ᱦᱚᱸ ᱠᱟᱹᱡ ᱤᱧ ᱞᱟᱹᱭ ᱡᱩᱴᱤᱡᱟᱜᱼᱟ᱾ ᱞᱚ ᱵᱤᱨ ᱞᱚ ᱢᱚᱦᱚᱞ ᱫᱚᱨᱵᱟᱨ ᱨᱮᱫᱚ ᱢᱩᱪᱟᱹᱫ ᱫᱚᱨᱵᱟᱨ ᱠᱟᱱᱟ᱾ ᱯᱟᱨᱜᱟᱱᱟ ᱫᱚᱨᱵᱟᱨ, ᱫᱮᱥ ᱯᱟᱨᱜᱟᱱᱟ ᱫᱚᱨᱵᱟᱨ ᱠᱚ ᱚᱠᱟ ᱠᱚ ᱵᱤᱪᱟᱹᱨ ᱟᱪᱟᱨ ᱟᱠᱟᱫᱟ, ᱚᱱᱟ ᱵᱤᱪᱟᱹᱨ ᱜᱮ ᱞᱚ ᱵᱤᱨ ᱞᱚ ᱢᱚᱦᱚᱞ ᱫᱚᱨᱵᱟᱨ ᱨᱮᱫᱚ ᱠᱚ ᱵᱤᱪᱟᱹᱨᱟᱜᱼᱟ, ᱵᱤᱪᱟᱹᱨ ᱨᱩᱣᱟᱹᱲᱟᱠᱚ ᱚᱱᱟ᱾ ᱟᱨ ᱞᱚ ᱵᱤᱨ ᱫᱚᱨᱵᱟᱨ ᱫᱩᱯᱲᱩᱵ ᱨᱮᱫᱚ ᱯᱟᱨᱜᱟᱱᱟ, ᱫᱮᱥ ᱯᱟᱨᱜᱟᱱᱟ ᱠᱚ ᱢᱤᱞᱤ ᱡᱩᱞᱤ ᱠᱟᱛᱮ, ᱩᱱᱠᱩ ᱠᱚ ᱢᱮᱥᱟ ᱥᱮᱱᱟ ᱠᱟᱛᱮ ᱫᱮᱥ ᱯᱟᱨᱜᱟᱱᱟ ᱢᱤᱫᱴᱟᱝ ᱠᱚ ᱜᱚᱴᱟᱭ ᱛᱮ ᱟᱫᱚ ᱚᱱᱟ ᱵᱤᱪᱟᱹᱨ ᱠᱚ ᱵᱤᱪᱟᱹᱨᱟᱠᱚ᱾ ᱚᱱᱟ ᱥᱮᱸᱫᱽᱨᱟ ᱡᱚᱠᱷᱟ ᱚᱱᱟᱨᱮ ᱧᱮᱞᱚᱜᱚᱜ ᱜᱮᱭᱟ ᱟᱹᱰᱤ ᱡᱚᱠᱷᱟ ᱡᱮ ᱢᱤᱫᱴᱟᱝ ᱡᱤᱭᱟᱹᱞᱤ ᱢᱤᱫ ᱦᱚᱲᱮ ᱞᱟᱦᱟᱭ ᱛᱩᱧ ᱟᱠᱟᱣᱫᱮᱭᱟᱭ, ᱛᱟᱨᱯᱚᱨᱮ ᱚᱱᱟ ᱛᱟᱭᱚᱢ ᱟᱨᱚ ᱢᱤᱫ ᱦᱚᱲᱮ ᱛᱩᱧ ᱟᱫᱮᱭᱟ᱾ ᱛᱟᱦᱞᱮ ᱩᱱᱤ ᱡᱤᱭᱟᱹᱞᱤ ᱫᱚ ᱚᱠᱚᱭᱤᱡ ᱠᱟᱱᱟᱭ, ᱦᱚᱸᱜᱼᱚ ᱱᱚᱣᱟ ᱠᱚ ᱵᱤᱪᱟᱹᱨ ᱜᱚᱴᱟᱭᱟᱠᱚ᱾ ᱟᱫᱚ ᱠᱟᱹᱞᱠᱟᱹ ᱠᱚ ᱩᱴᱷᱟᱹᱣ ᱦᱚᱪᱚ ᱠᱚᱣᱟ, ᱟᱨᱚ ᱞᱟᱹᱠᱛᱤ ᱨᱮᱫᱚ ᱫᱷᱚᱨᱚᱢ ᱧᱩᱛᱩᱢ ᱛᱮ ᱥᱩᱱᱩᱢ ᱥᱤᱸᱫᱩᱨ ᱠᱚ ᱟᱬᱜᱚ ᱦᱚᱪᱚ ᱠᱚᱣᱟ, ᱩᱱᱠᱤᱱ ᱠᱤᱱ ᱦᱚᱞᱚᱯᱱᱟᱢᱟ ᱦᱩᱭᱩᱜ ᱛᱟᱹᱠᱤᱱᱟ᱾ ᱦᱚᱸᱜᱼᱚ ᱱᱚᱝᱠᱟ ᱠᱟᱛᱮ ᱨᱮᱦᱚᱸ ᱚᱱᱟ ᱵᱤᱪᱟᱹᱨ ᱫᱚᱠᱚ ᱵᱤᱪᱟᱹᱨᱟ᱾ ᱟᱨ ᱱᱚᱣᱟ ᱟᱵᱚᱱᱟᱜ ᱯᱟᱹᱛᱭᱟᱹᱣ ᱢᱮᱱᱟᱜᱼᱟ, ᱱᱚᱣᱟ ᱠᱚᱨᱮ ᱡᱟᱦᱟᱸᱭ ᱮᱲᱮ ᱜᱮᱭ ᱞᱟᱹᱭᱮᱫ ᱠᱷᱟᱱᱮ, ᱚᱱᱟ ᱨᱮᱫᱚ, ᱱᱚᱣᱟ ᱵᱤᱪᱟᱹᱨ ᱨᱮᱫᱚ ᱟᱵᱚᱱᱟᱜ ᱫᱚ ᱱᱚᱝᱠᱟᱱᱟᱜ ᱯᱟᱹᱛᱭᱟᱹᱣ ᱢᱮᱱᱟᱜᱼᱟ, ᱮᱠᱵᱟᱨᱮ ᱚᱸᱰᱮ ᱫᱚ ᱡᱤᱣᱤ ᱦᱚᱸ ᱡᱤᱣᱤ ᱱᱟᱥᱟᱣ ᱫᱟᱲᱮᱭᱟᱜᱼᱟ ᱟᱨᱠᱤ᱾ ᱚᱱᱠᱟᱱᱟᱜ ᱵᱚᱸᱜᱟ ᱵᱩᱨᱩ ᱫᱟᱲᱮ ᱟᱵᱚᱱᱟᱜ ᱢᱮᱱᱟᱜ ᱛᱟᱵᱚᱱᱟ᱾ ᱟᱫᱚ ᱱᱚᱝᱠᱟ ᱠᱟᱛᱮᱫ ᱜᱮ ᱚᱱᱟ ᱵᱤᱪᱟᱹᱨ ᱫᱚᱠᱚ ᱵᱤᱪᱟᱹᱨ ᱜᱮᱭᱟ ᱠᱚ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ ᱜᱮ᱾ ᱡᱚᱦᱟᱨ᱾ ᱦᱚᱲ ᱥᱚᱢᱟᱡᱽ ᱨᱮᱱ ᱵᱤᱪᱟᱹᱨ ᱟᱹᱨᱤ ᱮᱱᱟᱝ ᱟᱨ ᱱᱤᱛ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱟᱹᱭᱞᱟᱹ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱥᱮᱞᱮᱫ ᱠᱚ ᱛᱟᱦᱮᱸ ᱠᱟᱱᱟ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ᱾ ᱤᱱᱟᱹ ᱵᱮᱜᱚᱨ ᱟᱸᱡᱚᱢᱚᱜᱼᱟ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾